ᱥᱟᱱᱟᱢ ᱠᱚ ᱥᱟᱹᱜᱩᱱ ᱥᱮᱛᱟᱜ᱾ ᱟᱨ ᱱᱤᱛᱚᱜᱟᱜ ᱡᱟᱦᱟᱸ ᱟᱵᱚᱣᱟᱜ ᱞᱟᱭᱤᱵᱷ ᱠᱞᱟᱥ, ᱱᱚᱰᱮ ᱯᱮ ᱧᱮᱞ ᱫᱟᱲᱮᱭᱟᱜ ᱠᱟᱱᱟ ᱡᱮ ᱠᱷᱩᱱᱤ ᱢᱟᱛᱠᱚᱢ ᱫᱟᱨᱮ, ᱱᱚᱣᱟ ᱠᱟᱹᱦᱱᱤ ᱫᱚ ᱚᱞ ᱟᱠᱟᱫᱟᱭ ᱴᱷᱟᱹᱠᱩᱨ ᱯᱨᱚᱥᱟᱫᱽ ᱢᱩᱨᱢᱩ ᱜᱚᱢᱠᱮ᱾ ᱱᱚᱣᱟ ᱠᱷᱩᱱᱤ ᱢᱟᱛᱠᱚᱢ ᱫᱟᱨᱮ ᱠᱟᱹᱦᱱᱤ ᱵᱚᱱ ᱯᱟᱲᱦᱟᱜᱼᱟ ᱟᱨ ᱤᱱᱟᱹ ᱯᱚᱨᱮ ᱱᱚᱣᱟ ᱨᱮᱱᱟᱜ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱦᱮᱸ, ᱚᱱᱟ ᱠᱚ ᱢᱩᱪᱟᱹᱫ ᱨᱮ ᱠᱟᱹᱴᱤᱡ ᱵᱚᱱ ᱜᱟᱞᱚᱪᱟ᱾ ᱛᱚ, ᱱᱚᱣᱟ ᱠᱷᱩᱱᱤ ᱢᱟᱛᱠᱚᱢ ᱫᱟᱨᱮ ᱫᱚ ᱜᱨᱮᱡᱩᱭᱮᱥᱚᱱ ᱞᱮᱵᱮᱞ ᱨᱮ ᱥᱮ ᱯᱤᱡᱤ ᱞᱮᱵᱮᱞ ᱨᱮᱦᱚᱸ ᱦᱚᱭᱛᱳ ᱱᱚᱣᱟ ᱠᱟᱹᱦᱱᱤ ᱠᱚ ᱢᱮᱱᱟᱜ ᱟᱠᱟᱫᱟ ᱵᱤᱵᱷᱤᱱᱱᱚ ᱤᱭᱩᱱᱤᱵᱷᱟᱨᱥᱤᱴᱤ ᱠᱷᱮᱛᱨᱮ ᱨᱮ᱾ ᱛᱚ, ᱜᱨᱮᱡᱩᱭᱮᱥᱚᱱ ᱞᱮᱵᱮᱞ ᱨᱮᱫᱚ ᱱᱚᱣᱟ ᱥᱤᱞᱮᱵᱟᱥ ᱨᱮ ᱢᱮᱱᱟᱜ ᱟᱠᱟᱫᱟ ᱱᱚᱣᱟ ᱫᱚ, ᱠᱷᱩᱱᱤ ᱢᱟᱛᱠᱚᱢ ᱫᱟᱨᱮ ᱡᱟᱦᱟᱸ ᱦᱩᱰᱤᱧ ᱠᱟᱹᱦᱱᱤ᱾ ᱚᱱᱟ ᱞᱮᱠᱟᱛᱮ ᱱᱚᱰᱮ ᱟᱵᱚ ᱛᱮᱦᱮᱧ ᱵᱚᱱ ᱯᱟᱲᱦᱟᱜᱼᱟ ᱟᱨ ᱱᱤᱛᱚᱜ ᱵᱚᱱ ᱧᱮᱞᱟ ᱡᱮ ᱱᱚᱣᱟ ᱠᱟᱹᱦᱱᱤ ᱫᱚ ᱚᱠᱟ ᱥᱟᱛᱟᱢ ᱪᱮᱛᱟᱱ ᱨᱮ, ᱪᱮᱫᱟᱜ ᱠᱷᱩᱱᱤ ᱢᱟᱛᱠᱚᱢ ᱫᱟᱨᱮ ᱠᱟᱹᱦᱱᱤ ᱨᱮᱱᱟᱜ ᱥᱤᱨᱳᱱᱟᱢ ᱨᱮ ᱫᱚᱦᱚ ᱟᱠᱟᱫᱟᱭ ᱠᱟᱹᱦᱱᱤᱠᱟᱨ ᱴᱷᱟᱹᱠᱩᱨ ᱯᱨᱚᱥᱟᱫᱽ ᱢᱩᱨᱢᱩ᱾ ᱱᱚᱰᱮ ᱯᱳᱭᱞᱳ ᱵᱚᱱ ᱧᱮᱞ ᱞᱮᱜᱮ ᱡᱮ ᱴᱷᱟᱹᱠᱩᱨ ᱯᱨᱚᱥᱟᱫᱽ ᱢᱩᱨᱢᱩᱣᱟᱜ ᱡᱟᱦᱟᱸ ᱦᱩᱰᱤᱧ ᱛᱮ ᱡᱟᱦᱟᱸ ᱠᱷᱟᱴᱚ ᱩᱯᱨᱩᱢ ᱞᱮᱠᱟ, ᱦᱮᱸ ᱥᱮ᱾ ᱱᱚᱰᱮ ᱢᱮᱱᱟᱜ ᱟᱠᱟᱫᱟ, ᱴᱷᱟᱹᱠᱩᱨ ᱯᱨᱚᱥᱟᱫᱽ ᱢᱩᱨᱢᱩ ᱫᱚ ᱡᱷᱟᱲᱠᱷᱚᱸᱰ ᱯᱚᱱᱚᱛ ᱨᱮᱭᱟᱜ ᱯᱩᱨᱵᱚ ᱥᱤᱝᱵᱷᱩᱢ ᱡᱮᱞᱟ ᱯᱚᱴᱚᱢᱫᱟ ᱛᱷᱟᱱᱟ ᱛᱟᱹᱨᱤ ᱨᱮ ᱢᱮᱱᱟᱜ ᱞᱳᱣᱟᱰᱤ ᱟᱛᱳ ᱨᱮ ᱤᱝᱨᱮᱡᱤ ᱢᱟᱹᱦᱤᱛ ᱢᱮᱱᱟᱜ ᱟᱠᱟᱫᱟ 2/1/1931 ᱥᱟᱞ ᱨᱮ ᱡᱟᱱᱟᱢ ᱦᱩᱭ ᱞᱮᱱ ᱛᱟᱭᱟ᱾ ᱟᱯᱟᱛ ᱧᱩᱛᱩᱢ ᱫᱚ ᱛᱟᱦᱮᱸ ᱠᱟᱱᱟ ᱪᱷᱚᱴᱨᱟᱭ ᱢᱩᱨᱢᱩ ᱟᱨ ᱮᱸᱜᱟᱛ ᱧᱩᱛᱩᱢ ᱫᱚ ᱨᱩᱠᱢᱩᱱᱤ ᱢᱩᱨᱢᱩ᱾ ᱴᱷᱟᱹᱠᱩᱨ ᱯᱨᱚᱥᱟᱫᱽ ᱫᱚ ᱮᱸᱜᱟᱛ ᱟᱯᱟᱛ ᱟᱹᱰᱤ ᱥᱟᱛ ᱟᱦᱞᱟᱫ ᱛᱮᱠᱤᱱ ᱦᱟᱨᱟ ᱞᱮᱫᱮᱭᱟ ᱟᱨ ᱚᱱᱠᱟᱜᱮ ᱢᱟᱢᱚ ᱚᱲᱟᱜ ᱨᱤᱱᱤᱡ ᱦᱚᱸ ᱥᱟᱫᱮᱨ ᱵᱷᱟᱹᱜᱽᱱᱟᱹᱭ ᱛᱟᱦᱮᱸ ᱠᱟᱱᱟ᱾ ᱢᱟᱢᱚ ᱚᱲᱟᱜ ᱠᱷᱚᱱ ᱟᱡᱟᱜ ᱚᱞ ᱯᱟᱲᱦᱟᱣ ᱫᱚ ᱦᱩᱭ ᱟᱠᱟᱱ ᱛᱟᱭᱟ᱾ ᱡᱮᱥᱤ ᱦᱟᱭ ᱥᱠᱩᱞ ᱠᱷᱚᱱ ᱢᱮᱴᱨᱤᱠ ᱟᱨ ᱨᱟᱸᱪᱤ ᱠᱚᱞᱮᱡᱽ ᱠᱷᱚᱱ 1951 ᱥᱟᱞ ᱨᱮ ᱵᱤᱮ ᱯᱟᱥ ᱞᱮᱫᱟᱭ᱾ ᱦᱮᱸᱥᱮ? ᱛᱚ, ᱱᱚᱰᱮ ᱡᱟᱦᱟᱸ ᱴᱷᱟᱹᱠᱩᱨ ᱯᱨᱚᱥᱟᱫᱽ ᱢᱩᱨᱢᱩ ᱜᱚᱢᱠᱮᱭᱟᱜ ᱦᱩᱰᱤᱧ ᱩᱯᱨᱩᱢ ᱵᱚᱱ ᱧᱟᱢ ᱠᱮᱫᱟ, ᱩᱱᱤ ᱫᱚ ᱠᱟᱹᱱᱤᱡ ᱠᱟᱱᱟ ᱡᱷᱟᱲᱠᱷᱚᱸᱰ ᱯᱚᱱᱚᱛ ᱨᱮᱱ ᱠᱟᱱᱟᱭ ᱟᱨ ᱩᱱᱤᱭᱟᱜ ᱡᱟᱱᱟᱢ ᱫᱚ ᱦᱩᱭᱩᱜ ᱠᱟᱱᱟ 1931 ᱥᱟᱞ ᱨᱮ᱾ ᱢᱮᱱᱫᱚ ᱟᱵᱚ ᱵᱷᱟᱨᱚᱛ ᱫᱤᱥᱚᱢ ᱡᱟᱦᱟᱸ ᱫᱚ ᱥᱟᱹᱫᱷᱤᱱ ᱢᱟᱲᱟᱝ ᱨᱮ ᱟᱵᱚ ᱵᱷᱟᱨᱚᱛ ᱫᱤᱥᱚᱢ 1947 ᱥᱟᱞ ᱨᱮ ᱥᱟᱹᱫᱷᱤᱱ ᱞᱮᱱ ᱛᱟᱦᱮᱸ ᱠᱟᱱᱟ᱾ ᱛᱚ ᱚᱱᱮ ᱥᱟᱹᱫᱷᱤᱱ ᱢᱟᱲᱟᱝ ᱨᱮᱱ ᱱᱩᱭᱟᱜ ᱡᱟᱱᱟᱢ ᱫᱚ ᱦᱩᱭ ᱞᱮᱱ ᱛᱟᱭᱟ᱾ ᱟᱨ ᱱᱩᱭ ᱫᱚ ᱪᱮᱫ ᱞᱟᱹᱭ ᱮᱫᱟ ᱡᱮ ᱟᱭᱳ ᱵᱟᱵᱟ ᱨᱮᱱ ᱥᱟᱫᱮᱨ ᱟᱞᱞᱟᱫ ᱜᱤᱫᱽᱨᱟᱹᱭ ᱛᱟᱦᱮᱸ ᱠᱟᱱᱟ, ᱟᱨ ᱢᱟᱢᱟ ᱛᱟᱠᱚ ᱨᱮᱱ ᱦᱚᱸ ᱢᱤᱫᱴᱟᱝ ᱥᱟᱫᱮᱨ ᱵᱷᱟᱹᱜᱽᱱᱟᱹᱭ ᱠᱟᱱ ᱛᱟᱠᱚᱣᱟᱭ᱾ ᱟᱨ ᱱᱩᱭᱟᱜ ᱚᱞᱚᱜ ᱯᱟᱲᱦᱟᱣ ᱫᱚᱵᱚᱱ ᱧᱮᱞ ᱠᱮᱫᱟ ᱡᱮ ᱥᱤ ᱦᱟᱭ ᱥᱠᱩᱞ, ᱢᱮᱱᱫᱚ 1951 ᱥᱟᱞ ᱨᱮ ᱢᱮᱴᱨᱤᱠ ᱮ ᱵᱟ ᱵᱤᱮ ᱯᱟᱥ ᱞᱮᱫᱟᱭ, ᱦᱮᱸ ᱥᱮ᱾ ᱛᱟᱨᱯᱚᱨ ᱚᱸᱰᱮ ᱞᱟᱹᱭᱫᱟᱭ ᱵᱤᱮ ᱯᱟᱥ ᱛᱟᱭᱚᱢ ᱪᱮᱫ ᱮ ᱪᱤᱠᱟᱹ ᱠᱮᱫᱟ, ᱥᱮ ᱵᱤᱮ ᱯᱟᱥ ᱯᱟᱨᱚᱢ ᱱᱚᱸᱰᱮ ᱡᱟᱦᱟᱸ ᱟᱵᱚ ᱪᱮᱫ ᱵᱚᱱ ᱧᱮᱞ ᱮᱫᱟ, ᱵᱤᱮ ᱯᱟᱥ ᱛᱟᱭᱚᱢ ᱧᱮᱞ ᱫᱟᱭ ᱪᱤᱠᱟᱹ ᱱᱚᱸᱰᱮ ᱢᱤᱫᱴᱟᱝ ᱪᱤᱠᱟᱹ ᱵᱤᱮ ᱯᱟᱥ ᱛᱟᱭᱚᱢ ᱢᱟᱲᱟᱝ ᱫᱚ ᱜᱟᱹᱞᱩᱰᱤ ᱦᱟᱭ ᱥᱠᱩᱞ ᱨᱮ ᱢᱟᱨᱟᱝ ᱢᱟᱪᱮᱫ ᱞᱮᱠᱟᱛᱮᱭ ᱵᱟᱦᱟᱞ ᱞᱮᱱᱟ᱾ ᱚᱱᱟ ᱛᱟᱭᱚᱢ ᱮᱡᱤ ᱳᱰᱤᱥᱟ ᱨᱮ ᱮᱠᱟᱣᱩᱱᱴᱮᱱᱴ ᱞᱮᱠᱟᱛᱮ ᱡᱚᱭᱮᱱ ᱠᱮᱫᱟᱭ ᱟᱨ ᱚᱱᱟ ᱛᱟᱭᱚᱢ ᱫᱚ ᱮᱡᱤ ᱨᱟᱸᱪᱤ ᱛᱮ ᱵᱚᱫᱞᱤ ᱠᱟᱛᱮ ᱪᱟᱞᱟᱣ ᱮᱱᱟᱭ ᱟᱨ ᱚᱸᱰᱮ ᱠᱷᱚᱱ ᱜᱮ ᱮᱠᱟᱣᱩᱱᱴ ᱚᱯᱷᱤᱥᱟᱨ ᱞᱮᱠᱟᱛᱮᱭ ᱡᱤᱨᱟᱹᱣ ᱮᱱᱟ ᱪᱟᱹᱠᱨᱤ ᱠᱷᱚᱱ᱾ ᱱᱤᱛ ᱫᱚ ᱨᱟᱸᱪᱤ ᱨᱮᱜᱮ ᱰᱤᱵᱟᱹᱲᱤ ᱠᱟᱛᱮᱫ ᱢᱮᱱᱟᱭ ᱠᱟᱫᱮᱭᱟᱭ᱾ ᱴᱷᱟᱹᱠᱩᱨ ᱯᱨᱚᱥᱟᱫᱽ ᱢᱩᱨᱢᱩᱣᱟᱜ ᱧᱩᱢ ᱟᱱᱟᱜ ᱚᱞ ᱯᱩᱛᱷᱤ ᱠᱚᱨᱮ ᱫᱚ ᱮᱵᱷᱮᱱ ᱟᱲᱟᱝ ᱚᱱᱚᱬᱦᱮ ᱯᱩᱛᱷᱤ, ᱥᱮ ᱥᱤᱨᱡᱚᱱ ᱨᱟᱹᱲ ᱚᱱᱚᱬᱦᱮ ᱯᱩᱛᱷᱤ ᱟᱨ ᱚᱱᱚᱬᱦᱮ ᱥᱚᱫᱷᱟᱣᱱᱤ 2006 ᱪᱷᱟᱯᱟ ᱥᱚᱫᱚᱨ ᱟᱠᱟᱱ ᱛᱟᱭᱟ᱾ ᱛᱚ ᱱᱚᱸᱰᱮ ᱞᱮᱠᱟᱛᱮ ᱚᱱᱚᱬᱦᱤᱭᱟᱹ ᱵᱟ ᱚᱱᱚᱬᱦᱤᱭᱟᱹ ᱡᱟᱦᱟᱸ ᱫᱚ ᱚᱱᱚᱬᱦᱤᱭᱟᱹ ᱞᱮᱠᱟᱛᱮ ᱵᱟᱨᱭᱟ ᱯᱩᱛᱷᱤ, ᱛᱚ ᱱᱚᱸᱰᱮ ᱯᱮᱭᱟ ᱯᱩᱛᱷᱤ ᱵᱚᱱ ᱧᱮᱞ ᱧᱟᱢᱮᱫ ᱛᱟᱭᱟ, ᱡᱮ ᱮᱵᱷᱮᱱ ᱟᱲᱟᱝ, ᱥᱤᱨᱡᱚᱱ ᱨᱟᱹᱲ ᱟᱨ ᱚᱱᱚᱬᱦᱮ ᱥᱚᱫᱷᱟᱣᱱᱤ᱾ ᱦᱮᱸ ᱥᱮ? ᱱᱚᱣᱟ ᱯᱮᱭᱟ ᱯᱩᱛᱷᱤ ᱨᱮᱱᱟᱜ ᱟᱵᱚ ᱱᱚᱸᱰᱮ ᱵᱚᱱ ᱵᱟᱰᱟᱭ ᱫᱟᱲᱮᱭᱟᱜ ᱠᱟᱱᱟ᱾ ᱛᱚ ᱚᱱᱚᱬᱦᱮ ᱯᱩᱛᱷᱤ ᱫᱚ ᱱᱚᱰᱮ ᱠᱤᱱᱛᱩ ᱵᱟᱵᱚᱱ ᱧᱟᱢ ᱮᱫᱟ, ᱛᱚ ᱛᱟᱹᱣ ᱨᱮᱦᱚᱸ ᱩᱱᱤ ᱫᱚ ᱚᱱᱚᱬᱦᱤᱭᱟᱹ ᱞᱮᱠᱟᱛᱮᱭ ᱠᱟᱹᱢᱤ ᱠᱟᱫᱟ, ᱦᱮᱸ ᱥᱮ? ᱛᱚ ᱤᱱᱟᱹ ᱯᱚᱨᱮ ᱵᱚᱱ ᱧᱮᱞᱟ ᱡᱮ ᱠᱟᱹᱦᱱᱤ ᱨᱮᱱᱟᱜ ᱡᱟᱦᱟᱸ ᱢᱩᱞ ᱵᱤᱥᱚᱭ ᱠᱟᱱᱟ, ᱦᱮᱸ ᱥᱮ? ᱛᱚ ᱱᱚᱰᱮ ᱵᱚᱱ ᱧᱮᱞ ᱮᱫᱟ ᱠᱟᱹᱦᱱᱤ ᱡᱟᱦᱟᱸ ᱠᱟᱱᱟ, ᱚᱱᱟ ᱠᱟᱹᱦᱱᱤ ᱨᱮ ᱚᱠᱟ ᱞᱮᱠᱟᱱᱟᱜ ᱥᱟᱛᱟᱢ ᱠᱚ ᱱᱚᱰᱮ ᱵᱟᱰᱟᱭ ᱧᱟᱢᱚᱜ ᱠᱟᱱᱟ, ᱚᱱᱟ ᱵᱚᱱ ᱧᱮᱞᱟ᱾ ᱠᱟᱹᱦᱱᱤ ᱞᱮᱠᱟᱛᱮ ᱡᱩᱫᱤ ᱱᱚᱰᱮ ᱵᱚᱱ ᱧᱮᱞᱟ ᱡᱮ ᱠᱟᱹᱦᱱᱤ ᱮᱛᱚᱦᱚᱵ ᱨᱮ ᱪᱮᱫ ᱞᱟᱹᱭ ᱠᱟᱱᱟ, ᱟᱢᱵᱟᱵᱟᱹᱥᱭᱟᱹ ᱟᱢᱵᱟᱥ ᱧᱩᱛᱟᱹᱛ, ᱦᱮᱸ, ᱩᱞᱤᱰᱤ ᱟᱛᱳ, ᱥᱤᱸᱜᱟᱹᱲ ᱥᱟᱶᱛᱮ ᱠᱤᱫᱩᱵ ᱡᱚᱢ ᱠᱟᱛᱮ ᱟᱛᱳ ᱦᱚᱲ ᱫᱚᱠᱚ ᱡᱟᱹᱯᱤᱫ ᱡᱚᱝ ᱠᱟᱱᱟ᱾ 9 ᱵᱟᱡᱟᱜ ᱨᱮᱭᱟᱜ ᱡᱟᱦᱟᱸ ᱜᱷᱟᱱᱴᱤ ᱦᱚᱸ ᱥᱟᱰᱮ ᱥᱮ ᱟᱹᱣᱨᱤ ᱠᱷᱟᱱ ᱜᱮ ᱴᱚᱞᱟ ᱯᱟᱲᱟ ᱫᱚ ᱥᱟᱡᱽ ᱥᱩᱡ ᱜᱮ ᱟᱹᱭᱠᱟᱹᱜ ᱠᱟᱱᱟ᱾ ᱡᱟᱭ ᱫᱚ ᱢᱟᱹᱡᱷᱤ ᱠᱚ ᱴᱚᱞᱟ ᱨᱮ ᱨᱟᱹᱥᱠᱟᱹ ᱜᱮ ᱛᱩᱢᱫᱟᱜ ᱴᱟᱢᱟᱠ ᱥᱟᱰᱮᱭᱟ, ᱠᱩᱲᱤ ᱠᱚᱲᱟ ᱟᱹᱰᱤ ᱡᱚᱢᱚᱠ ᱞᱟᱜᱽᱲᱮ ᱠᱚ ᱮᱱᱮᱡᱟ᱾ ᱢᱮᱱᱠᱷᱟᱱ ᱯᱚᱧᱪᱚᱢᱤ ᱵᱟᱥᱠᱮ ᱠᱷᱚᱱ ᱫᱚ ᱚᱱᱟ ᱦᱚᱸ ᱵᱟᱝ᱾ ᱛᱳᱭᱳ ᱨᱟᱜ ᱟᱸᱡᱚᱢ ᱛᱮ ᱥᱮᱛᱟ ᱠᱚᱣᱟᱜ ᱵᱷᱳᱜ ᱟᱸᱡᱚᱢᱚᱜ ᱠᱟᱱᱟ ᱟᱨ ᱢᱟᱫ ᱡᱷᱟᱲ ᱠᱷᱚᱱ ᱯᱚᱦᱚᱨ ᱠᱮ ᱯᱚᱦᱚᱨ ᱠᱤᱥᱱᱤ ᱠᱚᱣᱟᱜ ᱪᱮᱨᱚ ᱵᱮᱨᱚ, ᱪᱮᱨᱚ ᱵᱮᱨᱚ᱾ ᱠᱩᱞᱦᱤ ᱢᱩᱪᱟᱹᱫ ᱚᱲᱟᱜ ᱵᱚᱠᱟ ᱦᱚᱸ ᱱᱚᱝᱠᱟ ᱡᱚᱠᱷᱟᱱ ᱫᱚᱭ ᱡᱟᱹᱯᱤᱫ ᱡᱚᱝᱟ᱾ ᱢᱮᱱᱠᱷᱟᱱ ᱛᱮᱦᱮᱧ ᱫᱚ ᱢᱮᱫ ᱨᱮ ᱡᱟᱹᱯᱤᱫ ᱵᱟᱹᱱᱩᱜᱼᱟ᱾ ᱚᱲᱟᱜ ᱧᱩᱛ ᱨᱮ ᱯᱟᱨᱠᱚᱢ ᱨᱮ ᱫᱩᱲᱩᱵ ᱠᱟᱛᱮᱫ ᱰᱟᱠ ᱜᱟᱹᱰᱤ ᱦᱤᱡᱩᱜ ᱨᱮᱭᱟᱜ ᱥᱟᱰᱮ ᱟᱛᱮᱱ ᱟᱠᱟᱫᱟᱭ᱾ ᱰᱟᱠ ᱜᱟᱹᱰᱤ ᱢᱮᱱᱫᱚ ᱞᱮᱫᱟᱭ, ᱟᱫᱚ ᱫᱤᱱᱟᱹᱢ ᱜᱮ ᱛᱟᱞᱟ ᱧᱤᱫᱟᱹ ᱢᱮᱱ ᱞᱮᱱᱠᱷᱟᱱ ᱜᱮ ᱟᱡᱟᱜ ᱠᱟᱹᱢᱤ ᱫᱚᱭ ᱮᱦᱚᱵᱟ᱾ ᱢᱮᱱᱠᱷᱟᱱ ᱛᱟᱺᱜᱤ ᱛᱟᱲᱟᱜ ᱠᱟᱛᱮᱫ ᱫᱚ ᱦᱮᱡ ᱜᱮ ᱵᱟᱝ ᱦᱮᱡ ᱥᱩᱨ ᱦᱚᱫᱚᱜᱼᱟ᱾ ᱛᱟᱺᱜᱤ ᱨᱮ ᱚᱱᱟ ᱫᱚ ᱟᱨᱦᱚᱸ ᱥᱟᱺᱜᱤᱧ ᱨᱮ ᱢᱮᱱᱟᱜ ᱞᱮᱠᱟᱜᱮ ᱟᱹᱭᱠᱟᱹᱜᱼᱟ᱾ ᱥᱮᱛᱟᱜ ᱥᱮᱛᱟᱜ, ᱵᱟᱝ, ᱮᱥᱛᱚ ᱵᱮᱥᱛᱚᱜ ᱠᱟᱱᱟᱭ, ᱦᱮᱸ ᱥᱮ, ᱮᱥᱛᱚ ᱵᱮᱥᱛᱚᱜ ᱠᱟᱱᱟᱭ᱾ ᱢᱤᱢᱤᱫ ᱫᱷᱟᱣ ᱫᱚ ᱱᱚᱝᱠᱟ ᱦᱚᱸᱭ ᱟᱹᱭᱠᱟᱹᱣ ᱯᱟᱥᱮᱡ ᱮᱱᱟ ᱜᱟᱹᱰᱤ ᱫᱚ ᱛᱤᱱ ᱠᱚᱨᱮ ᱥᱮᱱ ᱯᱟᱨᱚᱢᱮᱱᱟ᱾ ᱯᱟᱥᱮᱡ ᱢᱤᱫ ᱜᱷᱟᱹᱲᱤᱡ ᱫᱚᱭ ᱫᱩᱲᱩᱵ ᱠᱟᱱ ᱛᱟᱦᱮᱸᱫ, ᱪᱩᱴᱩ ᱟᱹᱭᱠᱟᱹᱣ ᱛᱮ ᱯᱩᱥᱤ ᱛᱟᱵᱮᱨ ᱛᱟᱭᱚᱢ ᱛᱟᱭᱚᱢᱮ ᱛᱟᱲᱟᱢ ᱤᱫᱤ ᱞᱮᱠᱟ᱾ ᱟᱹᱰᱤ ᱥᱚᱱᱛᱚᱨ ᱟᱨ ᱵᱷᱮᱜᱟᱨ ᱪᱚᱦᱚᱲ ᱛᱮ ᱨᱟᱪᱟᱭ ᱩᱰᱩᱠ ᱞᱮᱱᱟ᱾ ᱫᱷᱟᱹᱨᱛᱤ ᱫᱚ ᱧᱩᱛᱟᱹᱛ ᱨᱮᱭᱟᱜ ᱦᱮᱸᱫᱮ ᱟᱨᱣᱟᱞ ᱛᱮ ᱚᱭᱳ ᱟᱠᱟᱱ ᱞᱮᱠᱟ ᱧᱮᱞᱚᱜ ᱠᱟᱱᱟ᱾ ᱥᱮᱨᱢᱟ ᱨᱮᱫᱚ ᱞᱟᱹᱴᱩ ᱠᱟᱹᱴᱤᱡ ᱤᱯᱤᱞ ᱠᱚ ᱡᱩᱞᱩᱜ ᱠᱟᱱᱟ᱾ ᱟᱲᱟᱨ ᱤᱯᱤᱞ ᱟᱨ ᱥᱚᱨᱮᱱ ᱫᱚᱠᱚ ᱦᱟᱹᱥᱩᱨ ᱟᱠᱟᱱᱟ᱾ ᱵᱩᱰᱷᱤ ᱯᱟᱨᱠᱚᱢ ᱫᱚ ᱛᱤᱠᱤᱱᱮ ᱟᱹᱪᱩᱨᱚᱜ ᱠᱟᱱᱟ, ᱵᱚᱠᱟ ᱫᱚ ᱟᱨᱦᱚᱸ ᱯᱟᱨᱠᱚᱢ ᱨᱮᱭ ᱜᱤᱛᱤᱡ ᱨᱩᱣᱟᱹᱲ ᱮᱱᱟ᱾ ᱥᱤᱨᱩ ᱫᱚ ᱚᱜᱷᱳᱨ ᱡᱟᱹᱯᱤᱫ ᱟᱠᱟᱫᱟᱭ, ᱢᱤᱨᱩ ᱦᱚᱸ ᱟᱡ ᱜᱚᱲᱚᱢ ᱵᱩᱰᱷᱤᱭᱟᱜ ᱯᱟᱨᱠᱚᱢ ᱨᱮᱭ ᱡᱟᱹᱯᱤᱫ ᱜᱟᱞᱥᱟᱫ, ᱦᱮᱸᱥᱮ᱾ ᱱᱚᱰᱮ ᱛᱟᱦᱚᱞᱮ ᱡᱟᱦᱟᱸ ᱧᱩᱛᱩᱢ ᱵᱟᱨᱭᱟ ᱵᱚᱱ ᱧᱟᱢ ᱫᱟᱲᱮᱭᱟᱜ ᱠᱟᱱᱟ, ᱢᱤᱫᱴᱟᱝ ᱫᱚ ᱦᱩᱭᱩᱜ ᱠᱟᱱᱟ ᱵᱚᱠᱟ ᱟᱨ ᱥᱤᱨᱩ ᱟᱨ ᱢᱤᱨᱩ᱾ ᱱᱚᱣᱟ ᱞᱮᱠᱟᱛᱮ ᱱᱚᱰᱮ ᱵᱟᱨᱭᱟ ᱯᱮᱭᱟ ᱠᱟᱹᱦᱱᱤ ᱧᱩᱛᱩᱢ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱫᱚ ᱱᱚᱰᱮ ᱵᱚᱱ ᱧᱟᱢᱮᱫ ᱠᱚᱣᱟ ᱡᱮ ᱩᱱᱠᱩ ᱪᱩᱨᱤᱛ ᱞᱮᱠᱟᱛᱮ ᱩᱱᱠᱩᱣᱟᱜ ᱩᱯᱨᱩᱢ ᱡᱟᱦᱟᱸ ᱱᱚᱰᱮ ᱦᱩᱭᱩᱜ ᱠᱟᱱᱟ, ᱦᱮᱸᱥᱮ᱾ ᱛᱚ ᱱᱚᱣᱟ ᱜᱮ ᱱᱚᱣᱟ ᱠᱟᱹᱦᱱᱤ ᱨᱮᱱᱟᱜ ᱡᱟᱦᱟᱸ ᱵᱚᱱ ᱯᱟᱲᱦᱟᱣ ᱮᱛᱚᱦᱚᱵ ᱟᱠᱟᱫᱟ᱾ ᱛᱚ ᱱᱚᱰᱮ ᱠᱚ ᱪᱤᱠᱟᱹᱭᱮᱫᱟ, ᱱᱩᱠᱩᱣᱟᱜ ᱡᱟᱦᱟᱸ ᱪᱩᱨᱤᱛ ᱠᱚᱣᱟᱜ ᱧᱩᱛᱩᱢ ᱱᱚᱰᱮ ᱱᱚᱣᱟ ᱠᱟᱹᱦᱱᱤ ᱨᱮᱱ ᱩᱱᱠᱩᱣᱟᱜ ᱱᱚᱰᱮ ᱪᱩᱨᱤᱛ ᱠᱚ ᱧᱟᱢ ᱟᱠᱟᱱᱟ᱾ ᱤᱱᱟᱹ ᱯᱚᱨᱮ ᱱᱚᱰᱮ ᱡᱟᱦᱟᱸ ᱵᱚᱱ ᱧᱟᱢᱮᱫ ᱠᱟᱱᱟ ᱡᱮ ᱮᱸᱜᱟ ᱦᱚᱱ ᱟᱹᱠᱤᱱ ᱜᱮ ᱮᱵᱷᱮᱱ ᱢᱮᱱᱟᱜ ᱠᱤᱱ ᱨᱮᱦᱚᱸ ᱵᱟᱝᱠᱤᱱ ᱨᱚᱲ ᱮᱫᱟ᱾ ᱨᱚᱲ ᱞᱮᱠᱷᱟᱱ ᱯᱟᱥᱮᱡ ᱵᱷᱤᱛ ᱦᱚᱸᱭ ᱟᱛᱮᱱ᱾ ᱫᱩᱲᱩᱵ ᱛᱷᱤᱨ ᱨᱮᱦᱚᱸ ᱢᱚᱱᱮ ᱡᱤᱣᱤ ᱫᱚ ᱵᱮᱛᱷᱤᱨ ᱟᱨ ᱵᱮᱛᱷᱤᱨ ᱜᱮ ᱢᱮᱱᱟᱜ ᱛᱟᱹᱠᱤᱱᱟ᱾ ᱥᱟᱺᱜᱤᱧ ᱧᱚᱜ ᱨᱮ ᱜᱟᱹᱰᱤ ᱦᱤᱡᱩᱜ ᱠᱟᱱ ᱨᱮᱭᱟᱜ ᱥᱟᱰᱮ ᱟᱨ ᱥᱤᱴᱤ ᱦᱚᱸ ᱟᱸᱡᱚᱢᱮᱱᱟ᱾ ᱵᱚᱠᱟ ᱫᱚ ᱟᱨᱦᱚᱸ ᱨᱟᱪᱟᱭ ᱩᱰᱩᱠ ᱮᱱᱟ᱾ ᱧᱩᱛᱟᱹᱛ ᱨᱮᱭᱟᱜ ᱦᱮᱸᱫᱮ ᱟᱨᱣᱟᱞ ᱪᱤᱨᱟᱹ ᱟᱹᱜᱩᱭᱮᱫ ᱛᱚᱨᱥᱟ ᱢᱟᱨᱥᱟᱞ ᱛᱮᱫᱚ ᱥᱟᱺᱜᱤᱧ ᱧᱚᱜ ᱨᱮᱜᱮ ᱧᱮᱞ ᱧᱟᱢᱚᱜ ᱠᱟᱱᱟ᱾ ᱠᱚᱲᱟᱢ ᱜᱮ ᱫᱟᱜᱽ ᱞᱮᱠᱟᱭ ᱟᱹᱭᱠᱟᱹᱣ ᱠᱮᱫᱟ᱾ ᱩᱱᱟᱹᱜ ᱥᱟᱺᱜᱤᱧ ᱨᱮᱭᱟᱜ ᱵᱟᱹᱛᱤ ᱢᱟᱨᱥᱟᱞ ᱛᱮ ᱟᱡ ᱜᱮ ᱢᱟᱨᱥᱟᱞᱚᱜ ᱞᱮᱠᱟᱭ ᱟᱹᱭᱠᱟᱹᱣ ᱠᱮᱫᱟ᱾ ᱛᱤᱱ ᱨᱮ ᱪᱚ ᱥᱟᱛᱮ ᱫᱟᱱᱟᱝ ᱥᱮᱫ ᱮ ᱟᱹᱪᱩᱨ ᱥᱮᱱ ᱜᱚᱫ ᱟᱠᱟᱱᱟ᱾ ᱫᱩᱨ ᱫᱩᱨ ᱨᱮ ᱩᱱᱟᱹᱜ ᱥᱟᱺᱜᱤᱧ ᱨᱮᱭᱟᱜ ᱨᱮᱠᱤ ᱛᱟᱦᱮᱱ ᱥᱟᱞ ᱧᱟᱢᱚᱜᱼᱟ᱾ ᱚᱱᱠᱟ ᱢᱮᱱ ᱠᱟᱛᱮᱫ ᱢᱚᱱᱮᱭ ᱠᱮᱴᱮᱡ ᱠᱮᱫ ᱛᱟᱭᱟ᱾ ᱢᱮᱲᱦᱮᱫ ᱥᱟᱫᱚᱢ ᱫᱚ ᱤᱱᱟᱹᱜ ᱛᱮ ᱨᱮᱞ ᱥᱚᱲᱚᱠ ᱪᱮᱛᱟᱱ ᱛᱮᱭ ᱦᱩᱫᱩ ᱦᱩᱫᱩᱭ ᱠᱟᱢᱥᱟᱣ ᱯᱟᱨᱚᱢᱮᱱᱟ, ᱦᱮᱸ ᱥᱮ᱾ ᱢᱮᱲᱦᱮᱫ ᱠᱷᱩᱨᱟᱹ ᱨᱮᱭᱟᱜ ᱠᱷᱟᱴ ᱠᱷᱟᱴ, ᱠᱟᱴ ᱠᱟᱴ ᱥᱟᱰᱮ᱾ ᱠᱷᱟᱴ ᱠᱷᱟᱴ ᱥᱟᱰᱮ ᱫᱚ ᱵᱟᱹᱭ ᱵᱟᱹᱭ ᱛᱮ ᱦᱚᱭ ᱨᱮ ᱥᱚᱞᱚᱢ ᱞᱚᱴᱚᱢ ᱤᱫᱤᱭᱮᱱᱟ᱾ 2᱾ ᱟᱹᱰᱤ ᱥᱚᱱᱛᱚᱨ ᱨᱮ ᱵᱚᱠᱟ ᱫᱚ ᱵᱚᱥᱛᱟ ᱨᱮᱭᱟᱜ ᱦᱟᱢᱟᱞ ᱜᱷᱮᱸᱴ ᱢᱮᱨᱚᱢ ᱜᱩᱫᱽᱲᱤ ᱠᱷᱚᱱ ᱠᱩᱨᱩ ᱠᱩᱨᱩᱭ ᱛᱩᱞ ᱩᱰᱩᱝ ᱠᱮᱫᱟ᱾ ᱦᱟᱢᱟᱞ ᱜᱚᱜ ᱠᱩᱞᱤ ᱠᱚ ᱫᱮᱭᱟ ᱨᱮᱠᱚ ᱞᱟᱫᱮ ᱜᱩᱜᱩᱭ ᱞᱮᱠᱟᱭ ᱞᱟᱫᱮ ᱜᱩᱜᱩ ᱮᱱᱟ᱾ ᱵᱟᱲᱜᱮ ᱦᱚᱨᱛᱮ ᱫᱚ ᱵᱟᱝ, ᱟᱡᱟᱜ ᱢᱮᱫ ᱥᱚᱡᱷᱮ ᱦᱚᱨᱛᱮᱭ ᱥᱮᱱᱚᱜ ᱠᱟᱱᱟ᱾ ᱧᱩᱛ ᱧᱤᱫᱟᱹ ᱛᱤᱱᱟᱹᱜ ᱥᱟᱺᱜᱤᱧ ᱪᱚᱭ ᱥᱮᱱ, ᱧᱮᱞᱮ ᱢᱮᱥᱮ ᱜᱟᱰᱟ ᱫᱟᱱᱟᱝ ᱨᱮ ᱠᱷᱟᱱᱮ ᱛᱮᱸᱜᱚᱭᱮᱱᱟ᱾ ᱜᱟᱰᱟ ᱜᱷᱟᱴ ᱨᱮ ᱦᱚᱲᱟᱜ ᱪᱚᱦᱚᱲ ᱦᱟᱢᱟᱞ ᱜᱷᱮᱸᱴ ᱮ ᱫᱚᱦᱚ ᱠᱮᱫᱟ᱾ ᱜᱷᱟᱴ ᱦᱩᱴ, ᱦᱟᱴ ᱦᱩᱴ ᱥᱟᱰᱮ ᱟᱸᱡᱚᱢ ᱛᱮᱭ ᱵᱩᱡᱷᱟᱹᱣ ᱠᱮᱫᱟ, ᱵᱮᱯᱟᱨᱤ ᱠᱚ ᱜᱷᱟᱴ ᱠᱚ ᱯᱟᱨᱚᱢᱚᱜ ᱠᱟᱱᱟ᱾ ᱛᱷᱚᱲᱟ ᱜᱷᱟᱹᱲᱤᱡ ᱛᱟᱭᱚᱢ ᱠᱷᱟᱱ ᱡᱮᱛᱮ ᱠᱚ ᱥᱮᱱ ᱯᱟᱨᱚᱢ ᱮᱱᱟ᱾ ᱱᱤᱪᱚᱞ ᱨᱮ ᱮᱠᱮᱱ ᱴᱮᱴᱮ ᱴᱮᱸᱜᱚᱡ ᱪᱮᱬᱮᱭᱟᱜ ᱨᱟᱜ ᱜᱮ ᱥᱩᱨ ᱠᱷᱚᱱ ᱥᱟᱺᱜᱤᱧ ᱦᱟᱹᱵᱤᱡ ᱟᱲᱟᱝᱚᱜ ᱮᱛᱚᱦᱚᱵ ᱮᱱᱟ᱾ ᱮᱛᱚᱦᱚᱵ ᱮᱱᱟ᱾ ᱦᱟᱢᱟᱞ ᱜᱷᱮᱸᱴ ᱫᱚ ᱟᱨᱦᱚᱸᱭ ᱜᱩᱜᱩ ᱡᱩᱛ ᱠᱮᱫᱟ᱾ ᱜᱟᱰᱟ ᱜᱤᱛᱤᱞ ᱨᱮ ᱦᱟᱢᱟᱞ ᱛᱮ ᱡᱟᱸᱜᱟ ᱨᱮ ᱵᱚᱞᱚᱱ ᱠᱟᱱᱟ᱾ ᱜᱷᱟᱴ ᱦᱚᱸ ᱵᱟᱹᱲᱛᱤᱭᱮ ᱯᱟᱨᱚᱢᱮᱱᱟ᱾ ᱜᱷᱟᱴ ᱯᱟᱨᱚᱢ ᱠᱟᱛᱮ ᱵᱤᱨ ᱜᱟᱡᱟᱲ ᱦᱚᱨ ᱨᱮ ᱥᱟᱵ ᱠᱮᱫᱟ᱾ ᱡᱟᱸᱜᱟ ᱨᱮᱭ ᱡᱟᱹᱱᱩᱢᱚᱜ ᱠᱟᱱ ᱨᱮᱦᱚᱸ ᱵᱟᱝ ᱮ ᱵᱟᱛᱟᱣ ᱮᱫᱟ᱾ ᱟᱨ ᱵᱤᱧ ᱠᱤᱫᱤᱧ ᱥᱮ ᱠᱩᱞ ᱵᱟᱱᱟ ᱵᱟᱝ ᱮ ᱵᱚᱛᱚᱨᱚᱜ ᱠᱟᱱᱟ᱾ ᱦᱟᱢᱟᱞ ᱜᱚᱜ ᱫᱚ ᱟᱨᱛᱮᱫ ᱦᱟᱢᱟᱞᱮ ᱤᱫᱤᱭᱮᱫ ᱠᱟᱱᱟ᱾ ᱢᱮᱱᱠᱷᱟᱱ ᱜᱚᱜ ᱠᱷᱟᱱ ᱦᱚᱸ ᱦᱟᱢᱟᱞ ᱫᱚ ᱵᱚᱦᱚᱜ ᱨᱮᱭᱟᱜ ᱵᱷᱟᱵᱽᱱᱟ ᱪᱤᱱᱛᱟᱹ ᱜᱮ᱾ ᱟᱸᱜᱟ ᱟᱹᱣᱨᱤ ᱯᱷᱩᱴᱟᱹᱜ ᱛᱮ ᱵᱩᱰᱷᱤᱭᱟᱜ ᱫᱚ ᱥᱮᱱ ᱥᱮᱴᱮᱨᱚᱜ ᱛᱮᱜᱮ ᱦᱩᱭᱩᱜ ᱛᱟᱭᱟ᱾ ᱛᱟᱲᱟᱢᱮ ᱪᱩᱜᱩᱲ ᱟᱠᱟᱱᱟ, ᱢᱤᱫ ᱢᱤᱫ ᱫᱷᱟᱣ ᱫᱚᱭ ᱛᱮᱸᱜᱚᱱ ᱠᱟᱱᱟ, ᱞᱩᱛᱩᱨ ᱵᱤᱫ ᱠᱟᱛᱮ ᱛᱟᱭᱚᱢ ᱥᱮᱫ ᱮ ᱠᱚᱭᱚᱜ ᱨᱩᱣᱟᱹᱲᱟ᱾ ᱯᱟᱥᱮᱫ ᱛᱟᱭᱚᱢ ᱥᱮᱫ ᱠᱷᱚᱱ ᱡᱟᱦᱟᱸᱭ ᱠᱚ ᱯᱟᱸᱡᱟᱭᱮ ᱠᱟᱱᱟ᱾ ᱟᱨ ᱦᱚᱸ ᱢᱟᱲᱟᱝ ᱥᱮᱫ ᱮ ᱠᱚᱭᱚᱜᱟ, ᱯᱟᱥᱮᱫ ᱢᱟᱲᱟᱝ ᱥᱮᱫ ᱨᱮ ᱡᱟᱦᱟᱸᱭ ᱢᱮᱱᱟᱜ ᱠᱚ᱾ ᱢᱮᱱᱠᱷᱟᱱ ᱪᱤᱞᱤ ᱦᱚᱸ ᱵᱟᱝ᱾ ᱪᱤᱞᱤ ᱦᱚᱸ ᱵᱟᱝ᱾ ᱧᱤᱨ ᱤᱫᱤᱜ ᱠᱟᱱᱟᱭ᱾ ᱥᱮᱨᱢᱟ ᱪᱚᱴ ᱨᱮᱭᱟᱜ ᱦᱮᱸᱫᱮ ᱨᱤᱢᱤᱞ ᱚᱛ ᱨᱮ ᱵᱩᱨᱩᱢ ᱟᱠᱟᱱ ᱞᱮᱠᱟ ᱵᱩᱨᱩ ᱫᱚ ᱞᱮᱧ ᱵᱚᱧ ᱧᱮᱞᱚᱜ ᱠᱟᱱᱟ᱾ ᱦᱚᱯᱚᱱ ᱵᱩᱨᱩ ᱯᱟᱨᱚᱢ ᱨᱮ ᱩᱥᱩᱞ ᱵᱩᱨᱩ, ᱚᱱᱟ ᱯᱟᱨᱚᱢ ᱨᱮ ᱟᱨᱦᱚᱸ ᱦᱚᱯᱚᱱ ᱵᱩᱨᱩ, ᱚᱱᱟ ᱦᱚᱯᱚᱱ ᱵᱩᱨᱩ ᱨᱮᱜᱮ ᱵᱩᱰᱷᱤᱭᱟ ᱫᱚ᱾ ᱥᱟᱢᱟᱝ ᱨᱮᱭᱟᱜ ᱦᱚᱯᱚᱱ ᱵᱩᱨᱩ ᱯᱟᱨᱚᱢ ᱠᱟᱛᱮᱫ ᱟᱹᱰᱤ ᱢᱩᱨᱩᱠ ᱢᱚᱱᱮ ᱠᱟᱛᱮᱫ ᱩᱥᱩᱞ ᱵᱩᱨᱩ ᱚᱲᱮᱡ ᱛᱮᱭ ᱥᱮᱱ ᱯᱟᱨᱚᱢᱚᱜ ᱠᱟᱱᱟ᱾ ᱮᱛᱚᱢ ᱯᱟᱦᱴᱟ ᱵᱩᱨᱩ ᱛᱟᱯᱚᱞ ᱠᱷᱚᱱ ᱦᱟᱹᱛᱤ ᱞᱩᱛᱩᱨ ᱡᱷᱟᱢᱯᱟ, ᱴᱷᱟᱢᱯᱟ ᱴᱷᱟᱢᱯᱟ, ᱴᱷᱟᱯᱟ ᱴᱷᱟᱯᱟ, ᱦᱮᱸ, ᱦᱟᱹᱛᱤ ᱞᱩᱛᱩᱨ ᱴᱷᱟᱯᱟ ᱴᱷᱟᱯᱟ ᱠᱟᱛᱮᱫ ᱠᱩᱲᱤᱫ ᱢᱟᱨᱛᱮ ᱨᱟᱜ ᱠᱮᱫᱟ᱾ ᱢᱮᱱᱠᱷᱟᱱ ᱵᱚᱛᱚᱨ ᱛᱮ ᱛᱮᱸᱜᱚᱱ ᱚᱠᱛᱮ ᱵᱟᱹᱱᱩᱜᱼᱟ, ᱞᱟᱦᱟ ᱤᱫᱤ ᱛᱮᱜᱮ ᱢᱮᱱᱟᱭᱟ᱾ ᱚᱠᱟ ᱡᱚᱠᱷᱟᱱ ᱪᱚ ᱱᱚᱝᱠᱟ ᱦᱚᱸ ᱫᱤᱥᱟᱹ ᱦᱮᱡ ᱜᱚᱫ ᱟᱫᱮᱭᱟ, ᱯᱟᱥᱮᱡ ᱚᱱᱟ ᱠᱷᱟᱫᱟᱱ ᱵᱷᱩᱜᱟᱹᱜ ᱨᱮ ᱠᱩᱞ ᱵᱟᱱᱟ ᱠᱚ ᱰᱮᱨᱟ ᱟᱠᱟᱱ᱾ ᱟᱨᱦᱚᱸᱭ ᱫᱤᱥᱟᱹ ᱨᱩᱣᱟᱹᱲ ᱜᱚᱫᱟ, ᱧᱤᱫᱟᱹ ᱫᱚ ᱩᱱᱠᱩ ᱦᱚᱸ ᱡᱚᱢᱟᱜ ᱠᱚ ᱥᱮᱸᱫᱽᱨᱟᱭᱟ ᱟᱨ ᱥᱮᱛᱟᱜ ᱛᱮᱠᱚ ᱨᱩᱣᱟᱹᱲᱟ᱾ ᱚᱱᱠᱟ ᱦᱤᱱᱟᱹ ᱜᱩᱱᱤ ᱵᱷᱟᱹᱵᱤᱛᱮ ᱦᱚᱯᱚᱱ ᱵᱩᱨᱩ ᱨᱮᱭ ᱯᱷᱮᱰ ᱮᱱᱟ᱾ ᱦᱮᱸ ᱥᱮ, ᱦᱚᱯᱚᱱ ᱵᱩᱨᱩ ᱛᱮᱭ ᱯᱷᱮᱰ ᱮᱱᱟ ᱵᱚᱠᱟ᱾ ᱱᱚᱣᱟ ᱵᱩᱨᱩ ᱨᱮᱜᱮ ᱥᱮᱫᱟᱭ ᱨᱮ ᱥᱟᱦᱮᱵᱽ ᱠᱚ ᱵᱟᱝ ᱫᱚ ᱞᱤᱯᱷᱤᱡ ᱵᱟᱝ ᱫᱚ ᱛᱟᱸᱵᱟ ᱧᱟᱢ ᱞᱟᱹᱜᱤᱫ ᱠᱷᱟᱹᱫᱽ ᱠᱚ ᱞᱟ ᱚᱪᱚ ᱞᱮᱫᱟ᱾ ᱱᱚᱣᱟ ᱫᱚ ᱨᱩᱣᱟᱹᱢ ᱵᱩᱨᱩ ᱥᱮᱸᱫᱽᱨᱟ ᱡᱚᱠᱷᱟᱱᱮ ᱪᱤᱭᱟᱹ ᱟᱠᱟᱫ ᱛᱟᱦᱮᱸᱫ᱾ ᱟᱹᱰᱤ ᱠᱷᱟᱹᱱᱫᱽᱨᱤ ᱠᱷᱟᱹᱫᱽ ᱥᱤᱧ ᱦᱚᱸ ᱧᱩᱛ ᱜᱮ ᱧᱮᱞᱚᱜᱼᱟ᱾ ᱠᱷᱟᱹᱫᱟᱹᱱᱤ ᱢᱚᱪᱟᱛᱮᱭ ᱥᱮᱱ ᱥᱩᱨ ᱮᱱᱟ᱾ ᱵᱚᱛᱚᱨ ᱜᱮ ᱪᱟᱦᱟᱵ ᱟᱠᱟᱫ ᱧᱮᱞᱚᱜ ᱠᱟᱱᱟ᱾ ᱜᱷᱮᱸᱴ ᱮ ᱫᱚᱦᱚ ᱠᱮᱫᱟ᱾ ᱜᱷᱮᱸᱴ ᱥᱟᱶᱛᱮ ᱢᱤᱫ ᱵᱟᱨ ᱫᱷᱤᱨᱤ ᱠᱚ ᱛᱚᱞ ᱢᱮᱞ ᱠᱟᱛᱮ ᱟᱨᱦᱚᱸᱭ ᱦᱟᱢᱟᱞ ᱡᱩᱴᱤᱡ ᱠᱮᱫᱼᱟ ᱟᱨ ᱚᱱᱟ ᱫᱚ ᱠᱷᱟᱹᱫᱟᱹᱱ ᱢᱚᱪᱟ ᱨᱮᱭ ᱴᱷᱮᱞᱟᱣ ᱧᱩᱨ ᱜᱚᱫ ᱠᱟᱫᱟ᱾ ᱜᱟᱰᱟ ᱦᱩᱰᱩ ᱥᱟᱰᱮ, ᱦᱟᱰᱟ ᱦᱩᱰᱩ ᱥᱟᱰᱮ ᱥᱟᱰᱮ ᱛᱮ ᱚᱱᱟ ᱜᱷᱮᱸᱴ ᱦᱚᱸ ᱫᱷᱤᱨᱤ ᱥᱮᱫ ᱜᱮ ᱵᱚᱞᱚ ᱤᱫᱤᱭᱮᱱ ᱞᱮᱠᱟᱭ ᱟᱹᱭᱠᱟᱹᱣ ᱠᱮᱫᱟ᱾ ᱤᱱᱟᱹ ᱯᱚᱨᱮ ᱱᱚᱰᱮ 3 ᱱᱟᱢᱵᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱢᱮᱱᱟᱜ ᱠᱟᱫᱟ 3 ᱢᱮᱱᱛᱮ, ᱦᱮᱸ ᱥᱮ, ᱚᱱᱟ 3, ᱡᱮ ᱨᱩᱣᱟᱹᱲ ᱦᱤᱡᱩᱜ ᱠᱟᱱᱟᱭ ᱦᱚᱲᱢᱚ ᱨᱮᱭᱟᱜ ᱩᱫᱽᱜᱟᱹᱨ ᱫᱟᱜ ᱦᱚᱲᱢᱚ ᱨᱮᱜᱮ ᱦᱟᱣᱮᱫᱚᱜ ᱮᱦᱚᱵ ᱮᱱᱟ᱾ ᱵᱟᱥᱟ ᱰᱮᱨᱟ ᱟᱛᱳ ᱨᱮ ᱥᱤᱢ ᱠᱚ ᱨᱟᱜ ᱟᱫᱮᱭᱟ, ᱦᱚᱲᱢᱚ ᱨᱮ ᱡᱤᱣᱤ ᱦᱮᱡ ᱨᱩᱣᱟᱹᱲ ᱟᱫᱮ ᱞᱮᱠᱟᱭ ᱟᱹᱭᱠᱟᱹᱣ ᱠᱮᱫᱟ᱾ ᱩᱱ ᱜᱷᱟᱹᱲᱤᱡ ᱫᱚ ᱡᱮᱢᱚᱱ ᱚᱠᱟ ᱪᱚ ᱮᱴᱟᱜ ᱫᱤᱥᱚᱢ ᱨᱮᱭ ᱛᱟᱦᱮᱸ ᱠᱟᱱ ᱛᱟᱦᱮᱸᱫ᱾ ᱱᱤᱛᱚᱜ ᱫᱚ ᱡᱟᱸᱜᱟ ᱨᱮᱭᱟᱜ ᱡᱟᱹᱱᱩᱢ ᱦᱚᱸ ᱦᱟᱹᱥᱩᱭᱮ ᱠᱟᱱᱟ, ᱢᱮᱱᱠᱷᱟᱱ ᱦᱟᱹᱥᱩᱛᱮ ᱫᱩᱲᱩᱵ ᱨᱮᱭᱟᱜ ᱚᱠᱛᱚ ᱵᱟᱹᱱᱩᱜᱼᱟ᱾ ᱥᱚᱵᱚᱨ ᱱᱟᱠᱷᱟ ᱜᱟᱰᱟ ᱜᱷᱟᱴ ᱛᱮᱭ ᱦᱮᱡ ᱥᱮᱴᱮᱨ ᱮᱱᱟ᱾ ᱪᱟᱸᱫᱚ ᱨᱟᱠᱟᱵ ᱫᱚ ᱥᱟᱥᱟᱝ ᱠᱷᱚᱱ ᱥᱤᱸᱫᱩᱨᱟᱜ ᱮᱦᱚᱵ ᱟᱠᱟᱱᱟ᱾ ᱵᱚᱦᱚᱜ ᱪᱮᱛᱟᱱ ᱛᱮ ᱱᱟᱱᱟ ᱦᱩᱱᱟᱹᱨ ᱪᱮᱬᱮ ᱪᱤᱯᱨᱩᱫ ᱠᱚ ᱩᱰᱟᱹᱣ ᱯᱟᱨᱚᱢᱚᱜ ᱠᱟᱱᱟ᱾ ᱪᱮᱫᱟᱜ ᱪᱚ ᱵᱚᱦᱚᱜ ᱨᱮ ᱛᱚᱨᱚᱡ ᱟᱨ ᱢᱚᱪᱟᱨᱮ ᱢᱟᱭᱟᱢ ᱢᱮᱱᱟᱜ ᱞᱮᱠᱟᱭ ᱟᱹᱭᱠᱟᱹᱣ ᱮᱫᱟ᱾ ᱫᱟᱹᱛᱟᱹᱣᱱᱤ ᱯᱷᱟᱨᱪᱟ ᱮᱭᱟᱭ ᱞᱤᱸᱡᱤ ᱫᱟᱜ ᱨᱮᱭ ᱩᱢ ᱱᱟᱲᱠᱟᱭᱮᱱᱟ᱾ ᱚᱱᱟ ᱞᱮᱠᱟᱛᱮ ᱱᱚᱰᱮᱱᱟᱜ ᱢᱩᱪᱟᱹᱫ ᱦᱚᱸ, ᱱᱚᱰᱮᱱᱟᱜ ᱡᱟᱦᱟᱸ ᱦᱟᱹᱴᱤᱧ ᱯᱟᱨᱴ ᱫᱚ ᱚᱱᱟ ᱦᱚᱸ ᱢᱩᱪᱟᱹᱫ ᱮᱱᱟ᱾ ᱤᱱᱟᱹ ᱯᱚᱨᱮ ᱚᱸᱰᱮ ᱵᱚᱱ ᱧᱮᱞ ᱫᱟᱲᱮᱭᱟᱜ ᱠᱟᱱᱟ 4 ᱱᱟᱢᱵᱟᱨ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱥᱤᱨᱤᱭᱟᱞ ᱠᱚ ᱮᱢ ᱠᱟᱫᱟ 4᱾ ᱚᱲᱟᱜ ᱥᱮᱴᱮᱨ ᱠᱟᱛᱮᱫ ᱥᱚᱡᱷᱮ ᱠᱚᱴᱷᱟ ᱚᱲᱟᱜ ᱛᱮᱭ ᱵᱚᱞᱚ ᱮᱱᱟ᱾ ᱵᱟᱦᱮᱨ ᱛᱮ ᱥᱮᱱᱚᱜ ᱞᱮᱠᱟᱭ ᱥᱟᱯᱲᱟᱣ ᱧᱮᱞᱛᱮ ᱟᱭᱳ ᱵᱩᱰᱷᱤᱭ ᱠᱩᱞᱤ ᱠᱮᱫᱮᱭᱟ, "ᱟᱨᱦᱚᱸ ᱚᱠᱟᱛᱮ?" ᱵᱚᱠᱟ ᱞᱤᱯᱤ ᱜᱷᱩᱴᱩ ᱛᱮ ᱟᱭᱳ ᱵᱩᱰᱷᱤ᱾ ᱪᱮᱫᱟᱜ ᱵᱚᱠᱟ ᱥᱮᱱᱚᱜ ᱡᱟᱹᱨᱩᱲᱤᱧ ᱠᱟᱱᱟ? ᱞᱤᱯᱤ ᱜᱷᱩᱴᱩ ᱨᱚᱲ ᱟᱸᱡᱚᱢ ᱛᱮ ᱢᱤᱨᱩ ᱵᱮᱲᱦᱟᱭ ᱜᱷᱩᱨᱟᱹᱣ ᱮᱱᱟ᱾ ᱦᱮᱸᱥᱮ? ᱵᱟᱵᱟ ᱤᱧ ᱦᱚᱸ ᱥᱮᱱᱚᱜ, ᱚᱠᱟ ᱟᱹᱰᱤ ᱛᱮᱫ ᱫᱩᱞᱟᱹᱲ ᱟᱲᱟᱝ ᱛᱮᱭ ᱵᱟᱱᱟᱨ ᱜᱤᱫᱽᱨᱟᱹᱭ ᱢᱮᱛᱟᱫ ᱠᱤᱱᱟ, "ᱵᱮᱴᱟ, ᱚᱲᱟᱜ ᱨᱮᱜᱮ ᱛᱟᱦᱮᱱ ᱵᱤᱱ, ᱦᱮᱡ ᱨᱩᱣᱟᱹᱲ ᱜᱚᱫᱚᱜ ᱟᱹᱧ ᱟᱨ ᱨᱩᱣᱟᱹᱲ ᱡᱚᱠᱷᱟᱱ ᱰᱷᱮᱨ ᱧᱚᱜ ᱞᱟᱹᱰᱩᱧ ᱟᱹᱜᱩ ᱛᱚᱨᱟᱭᱟ᱾" ᱜᱤᱫᱽᱨᱟᱹ ᱦᱚᱲ ᱫᱚ ᱞᱟᱹᱰᱩ ᱟᱸᱡᱚᱢ ᱛᱮᱠᱤᱱ ᱮᱲᱮ ᱜᱚᱫ ᱮᱱᱟ᱾ ᱵᱚᱠᱟ ᱫᱚ ᱞᱳᱠᱟᱞ ᱴᱨᱮᱱ ᱥᱟᱵ ᱠᱮᱫᱟ ᱟᱨ ᱠᱳᱠᱯᱟᱲᱟ ᱥᱴᱮᱥᱚᱱ ᱨᱮ ᱯᱷᱮᱰ ᱠᱟᱛᱮ ᱥᱚᱡᱷᱮ ᱞᱤᱯᱤ ᱜᱷᱩᱴᱩ ᱟᱛᱳ ᱛᱮᱭ ᱥᱮᱱ ᱥᱮᱴᱮᱨ ᱮᱱᱟ᱾ ᱛᱚ ᱱᱤᱛ ᱞᱮᱠᱟᱛᱮ ᱱᱚᱰᱮ ᱡᱟᱦᱟᱸ ᱱᱚᱣᱟ ᱠᱟᱹᱦᱱᱤ ᱵᱚᱱ ᱯᱟᱲᱦᱟᱣ ᱤᱫᱤᱭᱮᱫᱟ, ᱡᱟᱦᱟᱸ ᱫᱚᱵᱚᱱ ᱧᱮᱞ ᱤᱫᱤᱭᱮᱫ ᱠᱟᱱᱟ ᱡᱮ ᱢᱤᱫᱴᱟᱝ ᱢᱤᱫᱴᱟᱝ ᱯᱟᱨᱴ ᱛᱮ ᱱᱚᱰᱮ ᱫᱚ ᱡᱟᱦᱟᱸ ᱫᱚ 4 ᱱᱟᱢᱵᱟᱨ ᱯᱟᱨᱴ ᱵᱚᱱ ᱯᱟᱲᱦᱟᱜ ᱠᱟᱱᱟ, 1, 2, 3 ᱠᱟᱛᱮᱫ ᱥᱤᱨᱤᱭᱟᱞ ᱱᱟᱢᱵᱟᱨ ᱢᱮᱱᱟᱜ ᱟᱠᱟᱫᱟ᱾ ᱟᱨ ᱱᱚᱰᱮ ᱵᱚᱠᱟᱣᱟᱜ ᱜᱷᱚᱴᱚᱱᱟ ᱜᱮ ᱥᱮ ᱵᱚᱠᱟᱣᱟᱜ ᱪᱤᱛᱟᱹᱨ ᱜᱮ ᱱᱚᱰᱮ ᱵᱚᱱ ᱧᱮᱞ ᱫᱟᱲᱮᱭᱟᱜ ᱠᱟᱱᱟ ᱠᱟᱹᱦᱱᱤ ᱨᱮ ᱟᱵᱚ, ᱦᱮᱸᱥᱮ᱾ ᱤᱱᱟᱹ ᱯᱚᱨᱮ ᱱᱚᱰᱮ ᱵᱚᱱ ᱯᱟᱲᱦᱟᱣ ᱢᱩᱪᱟᱹᱫ ᱞᱟᱹᱜᱤᱫ, ᱛᱟᱨᱯᱚᱨᱮ ᱱᱚᱣᱟ ᱨᱮᱱᱟᱜ ᱜᱟᱞᱚᱪ ᱥᱟᱛᱟᱢ᱾ ᱛᱚ ᱦᱟᱱᱦᱟᱨ ᱛᱮᱫ ᱫᱚ ᱠᱩᱞᱦᱤ ᱫᱩᱣᱟᱹᱨ ᱨᱮᱭ ᱜᱮᱡ ᱜᱩᱨᱤᱡ ᱮᱫ ᱛᱟᱦᱮᱸᱫ᱾ ᱡᱟᱶᱟᱭ ᱜᱚᱢᱠᱮ ᱥᱩᱢᱩᱝ ᱦᱤᱡᱩᱜ ᱧᱮᱞᱛᱮᱭ ᱵᱷᱟᱵᱽᱱᱟ ᱧᱚᱜ ᱮᱱᱟ᱾ ᱠᱟᱹᱢᱤ ᱵᱟᱹᱜᱤ ᱠᱟᱛᱮᱫ ᱯᱟᱨᱠᱚᱢᱮ ᱵᱮᱞ ᱟᱫᱮᱭᱟ᱾ ᱞᱚᱴᱟ ᱫᱟᱜ ᱫᱚᱲᱚᱢ ᱠᱟᱛᱮᱫ ᱡᱚᱦᱟᱨᱮ ᱟᱛᱟᱝ ᱠᱮᱫᱟ᱾ ᱟᱨ ᱡᱚᱦᱟᱨ ᱡᱟᱶᱟᱭ ᱜᱚᱢᱠᱮᱭ ᱠᱩᱞᱤ ᱠᱮᱫᱮᱭᱟ, ᱪᱮᱫ ᱦᱳ, ᱪᱮᱫ ᱜᱳ, ᱥᱮᱛᱟᱜ ᱥᱮᱛᱟᱜ ᱵᱤᱱ ᱦᱮᱡ ᱮᱱ ᱫᱚ, ᱜᱚᱲᱚᱢᱤᱧ ᱛᱟᱹᱠᱤᱱ ᱫᱚ ᱵᱮᱥ ᱜᱮᱛᱚ? ᱵᱚᱠᱟ ᱜᱚᱲᱚᱢᱮ ᱛᱟᱹᱠᱤᱱ ᱫᱚ ᱵᱩᱜᱤ ᱜᱮᱭᱟ ᱠᱤᱱ, ᱛᱚᱵᱮ ᱢᱤᱨᱩ ᱮᱸᱜᱟᱛ ᱜᱮ ᱦᱚᱞᱟ ᱥᱮᱛᱟᱜ ᱠᱷᱚᱱ ᱚᱠᱟ ᱥᱮᱫ ᱪᱚᱭ ᱩᱥᱟᱹᱫ ᱮ ᱧᱤᱨ ᱟᱠᱟᱱᱟ᱾ ᱫᱨᱟᱯᱤᱥ ᱜᱟᱴᱟᱞᱤᱧ ᱧᱮᱞ ᱵᱟᱲᱟ ᱠᱮᱫᱮᱭᱟ, ᱚᱠᱟ ᱨᱮᱦᱚᱸ ᱪᱮᱫ ᱦᱚᱸ ᱰᱚᱜᱚᱨ ᱜᱮ ᱵᱟᱝᱞᱤᱧ ᱧᱟᱢ ᱫᱟᱲᱮᱭᱟᱜᱼᱟ᱾ ᱩᱱᱤ ᱜᱮᱞᱤᱧ ᱯᱟᱸᱡᱟᱭᱮ ᱠᱟᱱᱟ, ᱢᱮᱱᱫᱚ ᱰᱮᱥ ᱰᱮᱥ ᱠᱟᱛᱮᱫ᱾ ᱠᱟᱛᱷᱟᱭ ᱟᱹᱣᱨᱤ ᱨᱚᱲ ᱢᱩᱪᱟᱹᱫ ᱨᱮᱜᱮ ᱦᱟᱱᱦᱟᱨ ᱛᱮᱫ ᱮ ᱨᱚᱲ ᱫᱟᱨᱟᱢ ᱜᱚᱫ ᱠᱮᱫᱟᱭ, ᱩᱠᱩᱨ ᱜᱚ, ᱱᱚᱰᱮ ᱫᱚ ᱵᱟᱝ ᱮ ᱦᱮᱡ ᱟᱠᱟᱱᱟ᱾ ᱵᱚᱠᱟ, ᱛᱚᱵᱮ ᱠᱷᱟᱱ ᱛᱚ ᱵᱚᱠᱟ ᱱᱚᱰᱮ ᱩᱭᱦᱟᱹᱨ ᱨᱮ ᱯᱟᱲᱟᱣ ᱮᱱᱟ ᱡᱮ ᱪᱮᱫ ᱞᱟᱹᱭᱫᱟ ᱛᱟᱨᱯᱚᱨᱮ ᱵᱚᱠᱟ᱾ ᱛᱚᱵᱮᱭᱳ ᱤᱱᱠᱟᱹ ᱜᱮᱞᱤᱧ ᱫᱩᱲᱩᱵᱼᱟ, ᱟᱨᱦᱚᱸ ᱡᱟᱦᱟᱸ ᱠᱚᱨᱮᱞᱤᱧ ᱛᱚᱞᱟᱥ ᱞᱮᱜᱮ᱾ ᱟᱨ ᱱᱚᱝᱠᱟ ᱢᱮᱱ ᱠᱟᱛᱮᱭ ᱵᱮᱨᱮᱫ ᱩᱛᱟᱹᱨ ᱜᱚᱫ ᱮᱱᱟ᱾ ᱦᱟᱱᱦᱟᱨ ᱛᱮᱫ ᱫᱚ ᱦᱟᱦᱟᱲᱟᱜ ᱢᱟᱪᱷᱟᱭ ᱠᱚᱭᱚᱜ ᱨᱟᱠᱟᱵ ᱟᱫᱮᱭᱟ ᱟᱨᱮ ᱢᱮᱛᱟᱫᱮᱭᱟ, ᱦᱟᱯᱮ ᱦᱟᱯᱮ, ᱩᱱᱟᱹᱜ ᱫᱚ ᱪᱟᱜ ᱵᱤᱱ ᱪᱟᱲᱚᱜ ᱠᱟᱱᱟ? ᱵᱟᱹᱥᱭᱟᱹᱢ ᱠᱚ ᱡᱚᱢ ᱠᱟᱛᱮᱫ ᱥᱮᱱᱚᱜ ᱵᱤᱱ, ᱪᱤᱠᱟᱹᱭᱟᱵᱤᱱ ᱩᱱᱟᱹᱜ ᱵᱷᱟᱵᱽᱱᱟ ᱠᱟᱛᱮᱫ ᱫᱚ? ᱩᱥᱟᱹᱫ ᱞᱟᱲᱮᱡ ᱞᱮᱱᱠᱷᱟᱱ ᱟᱡ ᱛᱮᱜᱮᱭ ᱦᱤᱡᱩᱜᱼᱟ᱾ ᱵᱷᱟᱞᱟ ᱵᱟᱨᱭᱟ ᱜᱤᱫᱽᱨᱟᱹ ᱵᱟᱹᱜᱤ ᱠᱟᱛᱮᱫ ᱛᱚ ᱫᱚ ᱛᱤᱱᱟᱹᱜ ᱫᱤᱱ ᱵᱟᱝ ᱮ ᱩᱥᱟᱹᱫ? ᱪᱮᱫ ᱟᱫᱚ ᱡᱟᱦᱟᱱᱟᱜ ᱵᱤᱱ ᱨᱚᱜᱚᱲ ᱪᱚᱜᱚᱲ ᱞᱮᱫᱮᱭᱟ ᱥᱮ ᱩᱥᱟᱹᱫᱚᱜ ᱤᱡ ᱜᱮᱭ ᱩᱥᱟᱹᱫ ᱟᱠᱟᱱᱟ? ᱵᱚᱠᱟ ᱱᱟᱥᱮᱱᱟᱜ ᱫᱚᱞᱤᱧ ᱨᱚᱲ ᱟᱫᱮ ᱛᱟᱦᱮᱸ ᱜᱮ, ᱚᱱᱟ ᱦᱚᱸ ᱧᱤᱫᱟᱹ ᱧᱩᱛᱟᱹᱛ ᱟᱡᱟᱨᱮ ᱫᱟᱬᱟᱱ ᱛᱮ᱾ ᱦᱟᱱᱦᱟᱨ ᱛᱮᱫ ᱫᱚ ᱤᱱᱟᱹᱜ ᱛᱮ ᱚᱲᱟᱜ ᱥᱮᱫ ᱮ ᱵᱚᱞᱚᱭᱮᱱᱟ᱾ ᱛᱚ ᱱᱚᱰᱮ ᱱᱤᱛᱚᱜ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱟᱦᱟᱸ ᱫᱚ ᱪᱮᱫ ᱮ ᱢᱮᱱᱮᱫ ᱠᱟᱱᱟ ᱡᱮ ᱵᱚᱠᱟ ᱨᱮᱱ ᱡᱟᱦᱟᱸᱭ ᱵᱟᱹᱦᱩ ᱠᱩᱲᱤᱭᱟᱜ ᱱᱚᱰᱮ ᱟᱫ ᱠᱟᱱᱟᱭ ᱥᱮ ᱯᱟᱸᱡᱟᱛᱮ ᱵᱟᱭ ᱧᱟᱢᱮ ᱠᱟᱱᱟ᱾ ᱦᱮᱸ, ᱢᱮᱱᱫᱚ ᱟᱡ ᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱠᱚᱲᱟ ᱜᱤᱫᱽᱨᱟᱹ᱾ ᱛᱚ ᱱᱚᱰᱮ ᱡᱚᱠᱷᱚᱱ ᱟᱭᱟᱜ ᱱᱟᱹᱭᱦᱟᱨᱮ ᱪᱟᱞᱟᱣ ᱠᱟᱱᱟ ᱵᱚᱠᱟ, ᱛᱚ ᱚᱸᱰᱮ ᱪᱟᱞᱟᱣ ᱠᱟᱛᱮ ᱚᱸᱰᱮ ᱦᱟᱱᱦᱟᱨ ᱛᱮᱫ ᱮ ᱠᱩᱞᱤᱭᱮ ᱠᱟᱱᱟ ᱥᱮ ᱪᱮᱫᱟᱜ ᱩᱱᱟᱹᱜ ᱟᱹᱴᱩᱯᱟᱹᱴᱩ ᱦᱮᱡ ᱟᱠᱟᱱᱟᱭ᱾ ᱟᱨ ᱟᱹᱠᱤᱱ ᱦᱚᱸ ᱪᱟᱞᱟᱜ ᱞᱟᱹᱜᱤᱫ ᱠᱤᱱ ᱢᱮᱱᱮᱫ ᱛᱟᱦᱮᱸ ᱠᱟᱱᱟ, ᱠᱤᱱᱛᱩ ᱱᱚᱰᱮ ᱜᱤᱫᱽᱨᱟᱹ ᱠᱤᱱ ᱵᱟᱭ ᱤᱫᱤ ᱟᱠᱟᱫ ᱠᱤᱱᱟ ᱵᱚᱠᱟ᱾ ᱛᱚ ᱱᱚᱰᱮ ᱡᱚᱠᱷᱚᱱ ᱦᱟᱱᱦᱟᱨ ᱛᱮᱫ ᱥᱟᱶᱛᱮ ᱵᱚᱠᱟᱭ ᱜᱚᱞᱯᱷᱚᱭᱮᱫ ᱠᱟᱱᱟ, ᱛᱚ ᱱᱚᱰᱮ ᱞᱟᱹᱭ ᱦᱚᱪᱚ ᱠᱟᱫᱟᱭ ᱥᱮ ᱞᱟᱹᱭ ᱫᱟᱭ ᱡᱮ ᱦᱚᱞᱟ ᱫᱚ ᱠᱟᱹᱴᱤᱡ ᱞᱤᱧ ᱮᱜᱮᱨ ᱞᱮᱫᱮ ᱛᱟᱦᱮᱸᱫ ᱪᱮᱫᱟᱜ, ᱮᱵᱚᱝ ᱩᱱᱤ ᱫᱚ ᱧᱤᱫᱟᱹ ᱵᱮᱲᱟ ᱜᱮ ᱦᱚᱲ ᱴᱷᱮᱱ ᱟᱡᱟᱨᱤ ᱥᱮ ᱫᱟᱬᱟᱱᱮ ᱪᱟᱞᱟᱜ ᱠᱟᱱ ᱛᱮ᱾ ᱛᱚ ᱱᱚᱰᱮ ᱢᱤᱫᱴᱟᱝ ᱜᱷᱚᱴᱚᱱᱟ ᱠᱟᱹᱴᱤᱡ ᱵᱚᱱ ᱧᱟᱢ ᱠᱮᱫᱟ, ᱡᱟᱦᱟᱸ ᱫᱚ ᱟᱨᱚ, ᱛᱟᱨᱯᱚᱨ ᱚᱸᱰᱮ ᱞᱟᱹᱭ ᱟᱡᱟᱨᱤ ᱠᱟᱛᱷᱟ ᱫᱚ ᱵᱟᱝ ᱮ ᱟᱸᱡᱚᱢ ᱛᱤᱭᱳᱜ ᱞᱮᱫᱟ᱾ ᱞᱚᱴᱟ ᱫᱟᱜ ᱮ ᱩᱰᱩᱠ ᱠᱮᱫᱟ ᱟᱨ ᱡᱟᱶᱟᱭ ᱜᱚᱢᱠᱮ ᱥᱟᱢᱟᱝ ᱨᱮᱭ ᱫᱚᱲᱚᱢ ᱠᱟᱛᱮ ᱢᱮᱛᱟᱫᱮᱭᱟ, "ᱢᱟ ᱟᱹᱨᱩᱵᱚᱜ ᱵᱤᱱ ᱟᱨ ᱫᱟᱠᱟ ᱚᱲᱟᱜ ᱥᱮᱫ ᱜᱮ ᱦᱮᱡ ᱮᱢᱟᱱ ᱞᱮᱱ ᱠᱷᱟᱱᱮ ᱤᱫᱤ ᱥᱮᱴᱮᱨ ᱚᱴᱚ ᱠᱟᱭᱟ ᱵᱤᱱ᱾ ᱤᱥᱤᱱ ᱵᱟᱥᱟᱝ ᱠᱚᱨᱮ ᱟᱹᱰᱤᱞᱮ ᱚᱴᱚᱜ ᱠᱟᱱᱟ᱾" ᱦᱟᱱᱦᱟᱨ ᱛᱮᱫ ᱫᱚ ᱠᱩᱞᱦᱤ ᱫᱩᱣᱟᱹᱨ ᱦᱟᱹᱵᱤᱡ ᱧᱮᱞ ᱜᱚᱫ ᱮ ᱩᱰᱩᱠ ᱮᱱᱟ᱾ ᱵᱚᱠᱟᱭ ᱜᱚᱰ ᱟᱫᱮᱭᱟ ᱟᱨ ᱦᱟᱱᱦᱟᱨ ᱛᱮᱫ ᱫᱚ ᱪᱚᱜ ᱟᱛᱮ ᱡᱚᱦᱟᱨ ᱟᱛᱟᱝ ᱠᱮᱫᱟ᱾ ᱵᱚᱠᱟᱭ ᱥᱮᱱ ᱮᱱ ᱛᱟᱭᱚᱢ ᱦᱟᱱᱦᱟᱨ ᱛᱮᱫ ᱫᱚ ᱮᱥᱠᱟᱨ ᱜᱮ ᱱᱚᱝᱠᱟᱭ ᱢᱮᱱ ᱡᱚᱝ ᱠᱟᱱᱟ, "ᱢᱤᱫᱴᱮᱱ ᱦᱚᱯᱚᱱ ᱮᱨᱟ ᱛᱤᱧ ᱟᱜ ᱛᱤᱱᱟᱹᱜ ᱱᱟᱯᱟᱭ ᱞᱤᱧ ᱜᱚᱝ ᱟᱠᱟᱫᱮᱭᱟ᱾ ᱟᱛᱳ ᱨᱮᱱ ᱢᱟᱹᱡᱷᱤ ᱠᱚᱨᱮ ᱠᱷᱚᱱ ᱦᱚᱸ ᱠᱤᱥᱟᱹᱬ, ᱡᱟᱶᱟᱭ ᱦᱚᱸ ᱦᱟᱥᱟ ᱢᱟᱴᱟ, ᱥᱟᱫᱟ ᱢᱟᱴᱟ ᱦᱚᱲ ᱜᱮᱥᱮ ᱠᱚ ᱢᱮᱛᱟᱭ ᱦᱟᱲᱟᱢ ᱡᱟᱶᱟᱭ, ᱚᱱᱟ ᱫᱚ ᱫᱤᱥᱟᱹ ᱛᱮᱜᱮ ᱠᱚ ᱢᱮᱛᱟᱭᱟ, ᱫᱤᱥᱟᱹ ᱛᱮᱜᱮ ᱠᱚ ᱢᱮᱛᱟᱭᱟ᱾ ᱦᱮᱸ, ᱡᱟᱣᱜᱮ ᱠᱤᱱ ᱨᱚᱯᱚᱲ ᱡᱚᱯᱚᱲᱚᱜ ᱜᱚᱫᱚᱜᱼᱟ, ᱟᱨᱦᱚᱸ ᱠᱤᱱ ᱢᱮᱞ ᱜᱚᱫᱚᱜᱼᱟ᱾ ᱦᱟᱲᱟᱢ ᱵᱩᱰᱷᱤ ᱱᱮᱣᱟ ᱛᱷᱟᱨ᱾" ᱤᱱᱟᱹ ᱯᱚᱨ ᱚᱸᱰᱮ ᱵᱚᱱ ᱧᱮᱞ ᱮᱫᱟ 5 ᱱᱟᱢᱵᱟᱨ ᱡᱟᱦᱟᱸ ᱢᱮᱱᱟᱜ ᱟᱠᱟᱫᱟ ᱯᱟᱴ᱾ ᱛᱚ ᱱᱚᱰᱮ 5 ᱱᱟᱢᱵᱟᱨ ᱯᱟᱴ ᱨᱮ ᱚᱠᱟ ᱞᱮᱠᱟ ᱵᱚᱱ ᱵᱟᱲᱟᱭ ᱫᱟᱲᱮᱭᱟᱜᱼᱟ ᱪᱮᱫ ᱜᱷᱚᱴᱚᱱᱟ, ᱟᱨᱚ ᱢᱤᱫᱴᱟᱝ ᱯᱟᱴ ᱠᱮ ᱯᱟᱴ ᱢᱤᱫᱴᱟᱝ ᱜᱷᱚᱴᱚᱱᱟ ᱱᱚᱰᱮ ᱱᱚᱣᱟ ᱠᱟᱹᱦᱱᱤ ᱛᱟᱞᱟ ᱛᱮᱵᱚᱱ ᱵᱟᱰᱟᱭ ᱧᱟᱢ ᱮᱫᱟ᱾ ᱦᱮᱸ ᱥᱮ, ᱤᱱᱟᱹ ᱯᱚᱨ ᱚᱸᱰᱮ ᱡᱟᱦᱟᱸ 5 ᱱᱟᱢᱵᱟᱨ ᱯᱟᱴ ᱨᱮ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱡᱮ ᱚᱲᱟᱜ ᱛᱮ ᱨᱩᱣᱟᱹᱲ ᱡᱚᱠᱷᱚᱱ ᱵᱚᱠᱟ ᱫᱚ ᱜᱷᱟᱴᱥᱤᱞᱟ ᱨᱮ ᱦᱚᱨᱮ ᱨᱟᱹᱯᱩᱫ ᱠᱮᱫᱟ᱾ ᱜᱷᱟᱹᱲᱤ ᱠᱷᱟᱱ ᱯᱷᱮᱰ ᱠᱟᱛᱮᱫ ᱥᱚᱡᱷᱮ ᱛᱷᱟᱱᱟ ᱥᱮᱫ ᱮ ᱛᱟᱲᱟᱢ ᱠᱮᱫᱟ᱾ ᱢᱟᱸᱡᱟᱱ ᱚᱠᱛᱮ ᱜᱮᱴ ᱨᱮᱱ ᱥᱤᱯᱟᱹᱦᱤ ᱫᱚ ᱩᱱ ᱫᱚ ᱪᱩᱱ ᱫᱚᱠᱛᱟᱭ ᱛᱤᱨᱢᱤᱫ ᱮᱫ ᱛᱟᱦᱮᱸᱫ᱾ ᱫᱟᱨᱚᱜᱟ ᱵᱟᱹᱵᱩ ᱢᱮᱱᱮᱫᱟᱭ, ᱵᱚᱠᱟᱭ ᱠᱩᱞᱤᱭᱮᱭᱟ᱾ ᱥᱤᱯᱟᱹᱦᱤ ᱫᱚ ᱛᱤᱨᱢᱤᱫ ᱞᱟᱹᱦᱩᱫ ᱪᱩᱱ ᱫᱚᱠᱛᱟ ᱞᱟᱛᱟᱨ ᱞᱩᱴᱤ ᱨᱮᱭᱟᱜ ᱞᱮᱸᱜᱟ ᱠᱚᱬ ᱨᱮᱭ ᱨᱮᱵᱮᱫ ᱠᱮᱫᱟ᱾ ᱢᱚᱪᱟ ᱜᱚᱪᱚ ᱫᱮᱱᱮ ᱵᱟᱱᱟᱨ ᱦᱚᱛ ᱠᱮᱫ ᱛᱟᱭᱚᱢᱮ ᱨᱚᱲ ᱨᱩᱣᱟᱹᱲ ᱠᱮᱫᱟ, "ᱦᱮᱸ, ᱢᱮᱱᱟᱭ ᱜᱮᱭᱟ᱾ ᱛᱚᱵᱮ ᱱᱤᱛᱚᱜ ᱢᱟ ᱟᱨᱟᱢ ᱚᱠᱛᱮ, ᱛᱟᱭᱚᱢ ᱛᱮ ᱦᱤᱡᱩᱜ ᱢᱮ, ᱵᱚᱠᱟ ᱵᱤᱥᱮᱥ ᱠᱟᱹᱢᱤ ᱛᱤᱧ ᱢᱮᱱᱟᱜᱼᱟ᱾" ᱱᱚᱝᱠᱟ ᱢᱮᱱ ᱠᱟᱛᱮᱫ 2 ᱴᱟᱠᱟ ᱯᱚᱭᱥᱟ ᱞᱮᱸᱜᱟ ᱛᱤᱨᱮ ᱪᱟᱞ ᱟᱫᱮᱭᱟ ᱟᱨ ᱥᱚᱡᱷᱮ ᱟᱯᱤᱥ ᱚᱲᱟᱜ ᱥᱮᱫ ᱮ ᱵᱚᱞᱚ ᱤᱫᱤᱭᱮᱱᱟ᱾ ᱵᱚᱞᱚ ᱤᱫᱤᱭᱮᱱ ᱠᱷᱟᱱ ᱛᱟᱨᱯᱚᱨᱮ ᱱᱚᱰᱮ ᱫᱟᱨᱚᱜᱟ ᱱᱚᱰᱮ ᱞᱟᱹᱭᱫᱟᱭ ᱫᱟᱨᱚᱜᱟ ᱡᱤ, ᱦᱮᱸ, ᱫᱟᱨᱚᱜᱟ ᱡᱤ ᱫᱚ ᱡᱚᱢᱵᱤ ᱵᱟᱹᱨᱩᱰᱟᱝ ᱞᱮᱠᱟ ᱩᱥᱩᱞ ᱢᱟᱹᱪᱤ ᱨᱮ ᱫᱩᱲᱩᱵ ᱠᱟᱛᱮᱫ ᱥᱟᱢᱟᱝ ᱨᱮᱭᱟᱜ ᱴᱮᱵᱤᱞ ᱨᱮ ᱡᱟᱸᱜᱟ ᱠᱤᱱᱮ ᱛᱤᱸᱡᱩᱞᱟᱹᱣ ᱟᱠᱟᱫᱟ᱾ ᱥᱟᱣᱠᱟ ᱞᱮᱠᱟ ᱜᱩᱪᱩᱜ ᱛᱟᱭ ᱟᱨ ᱵᱮᱸᱜᱮᱫ ᱠᱷᱟᱱ ᱫᱚ ᱯᱩᱸᱰ ᱟᱨᱟᱜ᱾ ᱵᱚᱠᱟ ᱧᱮᱞ ᱥᱟᱶᱛᱮ ᱦᱩᱰᱨᱟᱹᱣ ᱮᱱᱟ, ᱦᱩᱰᱨᱟᱹᱣ ᱮᱱᱟ ᱠᱮᱭᱟ ᱦᱚᱭ᱾ ᱦᱩᱰᱨᱟᱹᱣ ᱟᱸᱡᱚᱢ ᱛᱮ ᱵᱚᱠᱟ ᱟᱡᱟᱜ ᱚᱱᱛᱚᱨ ᱡᱟᱜ ᱮ ᱛᱷᱟᱨ ᱛᱷᱟᱨᱟᱣᱮᱱ ᱞᱮᱠᱟᱭ ᱟᱹᱭᱠᱟᱹᱣ ᱠᱮᱫᱟ᱾ ᱡᱚᱦᱟᱨ ᱟᱫᱮᱛᱮ ᱟᱹᱰᱤ ᱞᱟᱹᱵᱤᱫ ᱟᱲᱟᱝ ᱛᱮᱭ ᱢᱮᱱ ᱨᱩᱣᱟᱹᱲ ᱠᱮᱫᱟ, "ᱦᱩᱡᱩᱨ, ᱵᱟᱨᱥᱤᱧ ᱦᱩᱭᱩᱜ ᱠᱟᱱᱟ, ᱤᱧᱤᱡ ᱮᱨᱟ ᱚᱠᱟ ᱥᱮᱫ ᱪᱚᱭ ᱧᱤᱨ ᱟᱠᱟᱱᱟ᱾ ᱟᱛᱳ ᱯᱟᱲᱟ ᱜᱚᱴᱟᱧ ᱥᱮᱸᱫᱽᱨᱟ ᱵᱷᱟᱜᱟᱣᱮᱱᱟ, ᱚᱠᱟ ᱨᱮᱦᱚᱸ ᱵᱟᱝ ᱤᱧ ᱧᱟᱢ ᱫᱟᱲᱮᱭᱟᱭ ᱠᱟᱱᱟ᱾ ᱚᱱᱟᱛᱮ ᱱᱚᱰᱮ ᱰᱟᱭᱨᱤ ᱮᱢ ᱠᱟᱜ ᱤᱧ ᱦᱮᱡ ᱟᱠᱟᱱᱟ᱾" ᱫᱟᱨᱚᱜᱟ ᱡᱤ ᱫᱚ ᱵᱮᱸᱜᱮᱫ ᱩᱨᱤᱡ ᱠᱟᱛᱮ ᱧᱮᱞ ᱟᱬᱜᱚ ᱧᱮᱞ ᱨᱟᱠᱟᱵ ᱠᱮᱫᱮᱭᱟ ᱟᱨᱮ ᱠᱩᱞᱤ ᱠᱮᱫᱮᱭᱟ, "ᱟᱛᱳ ᱫᱚ?" ᱵᱚᱠᱟ ᱞᱮᱫᱟᱭ, "ᱩᱞᱤᱰᱤ᱾" ᱩᱞᱤᱰᱤ ᱨᱚᱲ ᱟᱸᱡᱚᱢ ᱥᱟᱶᱛᱮ ᱫᱟᱨᱚᱜᱟ ᱡᱤ ᱫᱚ ᱡᱟᱹᱯᱤᱫ ᱠᱷᱚᱱᱮ ᱠᱮᱴᱤᱞ ᱵᱮᱨᱮᱫ ᱮᱱ ᱞᱮᱠᱟᱭ ᱟᱹᱭᱠᱟᱹᱣ ᱠᱮᱫᱟ ᱟᱨ ᱢᱮᱱ ᱠᱮᱫᱟᱭ, "ᱩᱞᱤᱰᱤ, ᱚᱱᱮ ᱡᱟᱦᱟᱸᱨᱮ ᱢᱟᱹᱡᱷᱤ ᱠᱚᱭᱤᱡ ᱛᱟᱞᱟ ᱠᱚᱲᱟ ᱠᱚ ᱠᱷᱩᱱ ᱟᱠᱟᱫᱮ᱾" ᱦᱮᱸ, ᱛᱚ ᱱᱚᱰᱮ ᱟᱨᱚ ᱢᱤᱫᱴᱟᱝ ᱱᱟᱣᱟ ᱜᱷᱚᱴᱚᱱᱟ ᱵᱚᱱ ᱧᱟᱢ ᱠᱮᱫᱟ ᱡᱮ ᱚᱱᱟ ᱩᱞᱤᱰᱤ ᱟᱛᱳ ᱨᱮ ᱞᱟᱦᱟ ᱠᱷᱚᱱᱟᱜ ᱜᱮ ᱡᱮ ᱢᱤᱫᱴᱟᱝ ᱜᱷᱚᱴᱚᱱᱟ ᱟᱛᱮᱫ ᱛᱷᱟᱱᱟ ᱨᱮ ᱦᱚᱲ ᱠᱚ ᱪᱟᱞᱟᱣ ᱞᱮᱱ ᱛᱟᱦᱮᱸ ᱠᱟᱱᱟ ᱟᱨ ᱚᱱᱟ ᱜᱷᱚᱴᱚᱱᱟ ᱤᱫᱤ ᱠᱟᱛᱮᱫ ᱜᱮ ᱚᱱᱟ ᱠᱩᱞᱤᱭᱮ ᱠᱟᱱᱟ, ᱢᱮᱱᱫᱚ ᱚᱸᱰᱮ ᱡᱟᱦᱟᱸ ᱨᱮᱠᱚ ᱪᱮ ᱩᱞᱤᱰᱤ ᱚᱸᱰᱮ ᱠᱚ ᱠᱷᱩᱱ ᱟᱠᱟᱫᱮᱭᱟ᱾ ᱤᱱᱟᱹ ᱯᱚᱨᱮ ᱪᱮᱫ ᱮ ᱢᱮᱱᱮᱫ ᱠᱟᱱᱟ? ᱟᱨ ᱱᱚᱰᱮ ᱞᱮ ᱠᱷᱩᱱ ᱟᱠᱟᱫᱮ᱾ ᱵᱚᱠᱟ ᱫᱚ ᱵᱚᱦᱚᱜ ᱰᱚᱵᱚᱜ ᱠᱟᱛᱮ ᱚᱱᱟ ᱠᱟᱛᱷᱟᱭ ᱟᱸᱜᱚᱪ ᱠᱮᱫᱟ᱾ ᱫᱟ, ᱟᱢᱟᱜ ᱧᱩᱛᱩᱢ? ᱵᱚᱠᱟ, ᱢᱩᱞ ᱧᱩᱛᱩᱢ ᱫᱚ ᱡᱤᱛᱨᱟᱹᱭ ᱢᱟᱹᱡᱷᱤ, ᱛᱚᱵᱮ ᱵᱚᱠᱟ ᱜᱮᱠᱚ ᱦᱚᱦᱚᱣᱟᱹᱧᱟ᱾ ᱫᱟ, ᱫᱟᱨᱚᱜᱟ, ᱵᱟᱹᱦᱩ ᱛᱟᱢᱟᱜ ᱧᱩᱛᱩᱢ ᱫᱚ? ᱵᱚᱠᱟ, ᱰᱩᱢᱱᱤ᱾ ᱫᱟᱨᱚᱜᱟ, ᱮᱨᱟ ᱛᱟᱢᱟᱜ ᱩᱱᱩᱨᱩᱢ? ᱵᱚᱠᱟ, ᱰᱷᱮᱨ ᱦᱚᱸ ᱵᱟᱭ ᱩᱥᱩᱞᱟ, ᱰᱷᱮᱨ ᱦᱚᱸ ᱵᱟᱭ ᱯᱷᱮᱰᱟ, ᱰᱷᱮᱨ ᱦᱚᱸ ᱵᱟᱭ ᱮᱥᱮᱞᱟ, ᱰᱷᱮᱨ ᱦᱚᱸ ᱵᱟᱭ ᱦᱮᱸᱫᱮᱭᱟ᱾ ᱵᱚᱦᱚᱜ ᱩᱵ ᱫᱚᱭ ᱟᱲᱟᱜ ᱠᱟᱜ ᱠᱷᱟᱱ ᱰᱟᱸᱰᱟ ᱞᱟᱛᱟᱨ ᱨᱮ ᱫᱟᱞᱚᱜᱼᱟ᱾ ᱮᱛᱚᱢ ᱯᱟᱦᱴᱟ ᱢᱮᱫᱦᱟ ᱨᱮ ᱧᱮᱞ ᱧᱟᱢᱚᱜ ᱞᱮᱠᱟ ᱥᱚᱥᱨᱚᱡ ᱠᱷᱚᱫᱟ ᱢᱮᱱᱟᱜᱼᱟ᱾ ᱫᱟᱨᱚᱜᱟ, ᱵᱚᱭᱚᱥᱮ ᱩᱢᱮᱨ ᱫᱚ? ᱵᱚᱠᱟ, ᱠᱩᱲᱤ ᱩᱢᱮᱨ ᱜᱮ᱾ ᱫᱟᱨᱚᱜᱟ, ᱧᱤᱨ ᱨᱮᱭᱟᱜ ᱠᱟᱨᱚᱱ? ᱵᱚᱠᱟᱭ ᱞᱟᱹᱭᱫᱟ, ᱛᱷᱚᱲᱟ ᱜᱟᱱᱤᱧ ᱨᱚᱯᱚᱲ ᱵᱟᱲᱟ ᱞᱮᱱᱟ᱾ ᱫᱟᱨᱚᱜᱟ, ᱥᱟᱹᱨᱤ ᱠᱟᱛᱷᱟᱢ ᱢᱮᱱᱮᱫᱟ, ᱛᱷᱚᱲᱟ ᱨᱚᱯᱚᱲ ᱛᱮ ᱵᱟᱹᱦᱩ ᱠᱚ ᱧᱤᱨᱟ? ᱵᱚᱠᱟ, ᱦᱩᱡᱩᱨ, ᱥᱟᱹᱨᱤ ᱩᱛᱟᱹᱨ ᱥᱟᱹᱨᱤ ᱠᱟᱛᱷᱟ ᱜᱤᱧ ᱨᱚᱲᱮᱫᱟ᱾ ᱛᱚ ᱱᱚᱰᱮ ᱡᱟᱦᱟᱸ ᱛᱷᱟᱱᱟ ᱨᱮ ᱵᱟᱰᱟᱭ ᱧᱟᱢᱚᱜ ᱠᱟᱱᱟ ᱡᱮ ᱱᱚᱣᱟ ᱪᱤᱛᱟᱹᱨ ᱨᱮ ᱥᱮ ᱱᱚᱣᱟ ᱯᱟᱴ ᱨᱮ ᱡᱮ ᱱᱚᱰᱮ ᱡᱟᱦᱟᱸ ᱪᱮᱫ ᱠᱚ ᱞᱟᱹᱭᱫᱟ ᱡᱮ ᱩᱞᱤᱰᱤ ᱟᱛᱳ ᱨᱮᱜᱮ ᱟᱨᱚ ᱢᱤᱫᱴᱟᱝ ᱛᱷᱟᱱᱟ ᱨᱮ ᱨᱤᱯᱳᱨᱴ ᱢᱮᱱᱟᱜ ᱟᱠᱟᱫᱟ, ᱢᱮᱱᱫᱚ ᱚᱱᱟ ᱟᱛᱳ ᱨᱮ ᱢᱤᱫᱴᱟᱝ ᱠᱷᱩᱱ ᱦᱩᱭ ᱟᱠᱟᱱᱟ, ᱦᱮᱸ ᱥᱮ᱾ ᱛᱚ ᱤᱱᱟᱹ ᱯᱚᱨᱮ ᱡᱟᱦᱟᱸ ᱱᱚᱰᱮᱱᱤᱡ ᱡᱟᱦᱟᱸ ᱡᱤᱛᱨᱟᱹᱭ ᱢᱟᱹᱡᱷᱤ ᱢᱮᱱᱫᱚ ᱵᱚᱠᱟ, ᱡᱟᱦᱟᱸ ᱫᱚ ᱦᱩᱭᱩᱜ ᱠᱟᱱᱟ ᱤᱧᱟᱹᱜ ᱧᱩᱛᱩᱢ, ᱟᱨ ᱟᱡ ᱵᱟᱹᱦᱩ ᱫᱚ ᱪᱮᱫ ᱧᱩᱛᱩᱢ ᱵᱚᱱ ᱵᱟᱰᱟᱭ ᱧᱟᱢ ᱠᱮᱫᱟ ᱱᱚᱰᱮ, ᱡᱮ ᱚᱸᱰᱮ ᱪᱮᱫ ᱧᱩᱛᱩᱢ ᱠᱟᱱ ᱛᱟᱭᱟ ᱟᱡ ᱵᱟᱹᱦᱩᱣᱟᱜ? ᱰᱩᱢᱱᱤ, ᱦᱮᱸ ᱥᱮ᱾ ᱛᱟᱦᱚᱞᱮ ᱱᱚᱰᱮ ᱰᱩᱢᱱᱤ ᱧᱩᱛᱩᱢ ᱧᱟᱢ ᱮᱱᱟ᱾ ᱦᱮᱸ, ᱛᱚ ᱰᱩᱢᱱᱤ ᱟᱡ ᱵᱟᱹᱦᱩᱣᱟᱜ ᱧᱩᱛᱩᱢ, ᱟᱨ ᱵᱚᱠᱟᱣᱟᱜ ᱡᱟᱦᱟᱸ ᱟᱥᱚᱞ ᱧᱩᱛᱩᱢ ᱠᱟᱱ ᱛᱟᱭᱟ ᱡᱤᱛᱨᱟᱹᱭ ᱢᱟᱹᱡᱷᱤ᱾ ᱛᱚ ᱱᱚᱰᱮ ᱠᱩᱞᱤᱭᱮ ᱠᱟᱱᱟᱭ ᱩᱱᱤ ᱟᱡ ᱵᱟᱹᱦᱩᱣᱟᱜ ᱪᱮᱫ ᱠᱷᱟᱹᱛᱤᱨ ᱛᱮ ᱫᱟᱹᱲ ᱠᱟᱫᱟ ᱚᱲᱟᱜ ᱠᱷᱚᱱᱟᱜ ᱥᱮ ᱧᱤᱨ ᱟᱠᱟᱱᱟᱭ, ᱟᱨ ᱚᱱᱟ ᱨᱮᱱᱟᱜ ᱟᱥᱚᱞ ᱠᱟᱨᱚᱱ ᱟᱨ ᱩᱱᱤᱭᱟᱜ ᱡᱟᱦᱟᱸ ᱪᱤᱠᱟᱹ ᱛᱮᱞᱮ ᱴᱷᱟᱹᱣᱠᱟᱹ ᱫᱟᱲᱮᱭᱟᱜᱼᱟ ᱡᱮ ᱱᱩᱭ ᱠᱟᱱᱟᱭ, ᱦᱮᱸ, ᱩᱱᱤᱭᱟᱜ ᱡᱟᱦᱟᱸ ᱦᱚᱲᱢᱚ ᱢᱩᱴᱷᱟᱹᱱ ᱨᱮᱱᱟᱜ ᱪᱤᱛᱟᱹᱨ ᱥᱮ ᱵᱚᱨᱱᱚᱱᱟ ᱥᱟᱱᱟᱢᱟᱜ ᱠᱟᱛᱷᱟ ᱠᱚᱜᱮ ᱱᱚᱰᱮᱭ ᱮᱢ ᱠᱮᱫᱟ ᱫᱟᱨᱮᱜᱚ ᱵᱟᱹᱵᱩ ᱴᱷᱮᱱ ᱵᱚᱠᱟ ᱵᱟ ᱡᱤᱛᱨᱟᱹᱭ ᱢᱟᱹᱡᱷᱤ᱾ ᱦᱮᱸ, ᱥᱟᱹᱨᱤ ᱠᱟᱛᱷᱟ ᱜᱮᱭ ᱨᱚᱲᱮᱫ ᱠᱟᱱᱟ᱾ ᱫᱟᱨᱚᱜᱟ ᱡᱤ ᱫᱚ ᱟᱨᱦᱚᱸ ᱪᱤᱠᱟᱹᱭᱮᱱᱟ? ᱟᱨᱦᱚᱸ ᱪᱤᱠᱟᱹᱭᱮᱱᱟ? ᱪᱚᱴ ᱠᱷᱚᱱ ᱯᱷᱮᱰ ᱦᱟᱹᱵᱤᱡ ᱮ ᱠᱚᱭᱚᱜ ᱟᱬᱜᱚ, ᱠᱚᱭᱚᱜ ᱨᱟᱠᱟᱵ ᱟᱫᱮᱭᱟ᱾ ᱫᱟᱨᱚᱜᱟ ᱡᱤ ᱚᱱᱟ ᱵᱮᱸᱜᱮᱫ ᱫᱚ ᱡᱮᱢᱚᱱ ᱚᱱᱛᱚᱨ ᱵᱷᱤᱛᱤᱨ ᱨᱮᱭᱟᱜ ᱠᱟᱛᱷᱟ ᱠᱚᱭ ᱧᱮᱞ ᱧᱟᱢᱮᱫ ᱞᱮᱠᱟᱭ ᱵᱚᱠᱟ ᱫᱚᱭ ᱟᱹᱭᱠᱟᱹᱣ ᱠᱮᱫᱟ᱾ ᱫᱟᱨᱚᱜᱟ ᱫᱚ ᱟᱨᱦᱚᱸᱭ ᱠᱩᱞᱤ ᱤᱫᱤ ᱠᱮᱫᱮᱭᱟ, ᱛᱚᱵᱮ ᱪᱮᱫ ᱨᱚᱯᱚᱲ ᱢᱟᱲᱟᱝ ᱛᱮ ᱟᱹᱰᱤ ᱜᱮ ᱵᱤᱱ ᱧᱩ ᱵᱷᱩᱛᱟᱹᱲ ᱞᱮᱱᱟ? ᱵᱚᱠᱟ, ᱦᱩᱡᱩᱨ, ᱧᱩ ᱠᱚᱫᱚ ᱪᱮᱫ ᱦᱚᱸ ᱵᱟᱝ᱾ ᱫᱟᱨᱚᱜᱟ, ᱛᱚᱵᱮ ᱱᱚᱣᱟ ᱨᱮᱱᱟᱜ ᱠᱟᱨᱚᱱ? ᱵᱚᱠᱟ, ᱜᱤᱫᱽᱨᱟᱹ ᱠᱤᱱ ᱫᱟᱞ ᱛᱚᱞ ᱠᱤᱱᱟ᱾ ᱟᱪᱪᱷᱟ, ᱜᱤᱫᱽᱨᱟᱹ ᱠᱤᱱᱮ ᱫᱟᱞ ᱛᱚᱞ ᱠᱤᱱᱟ ᱪᱮᱫ ᱠᱷᱟᱹᱛᱤᱨ? ᱵᱚᱠᱟ, ᱡᱟᱦᱟᱸ ᱥᱮᱫ ᱜᱮᱠᱤᱱ ᱯᱟᱸᱡᱟ ᱠᱟᱭ ᱫᱚ᱾ ᱫᱟᱨᱚᱜᱟ ᱵᱟᱹᱵᱩ ᱫᱚ ᱵᱚᱦᱚᱜ ᱮ ᱰᱚᱵᱚᱜ ᱠᱮᱫᱟ ᱟᱨᱮ ᱢᱮᱱ ᱠᱮᱫᱟ, ᱢᱟᱱᱮ ᱵᱟᱹᱦᱩ ᱛᱟᱢ ᱫᱚ ᱪᱷᱟᱹᱲ ᱦᱟᱛᱟᱣ ᱜᱮ ᱛᱟᱦᱮᱱ ᱥᱟᱱᱟᱭᱮᱭᱟ, ᱦᱮᱸ ᱥᱮ? ᱛᱚ ᱤᱱᱟᱹ ᱯᱚᱨᱮ ᱪᱷᱟᱹᱲ ᱦᱟᱛᱟᱣ ᱥᱟᱱᱟᱭᱮᱭᱟ᱾ ᱛᱚ ᱜᱤᱫᱽᱨᱟᱹ ᱫᱚ ᱮᱴᱠᱮᱴᱚᱬᱮ ᱜᱮᱭ ᱟᱹᱭᱠᱟᱹᱣ ᱠᱤᱱᱟ᱾ ᱵᱚᱠᱟ, ᱚᱦᱚᱧ ᱢᱮᱱ ᱠᱮᱭᱟ ᱫᱟᱨᱚᱜᱟ, ᱩᱱᱤᱭᱟᱜ ᱪᱟᱹᱞᱤ ᱪᱚᱞᱚᱱ ᱪᱮᱛᱟᱱ ᱟᱢᱟᱜ ᱡᱟᱦᱟᱱ ᱥᱚᱱᱫᱮᱦᱚ? ᱵᱚᱠᱟ, ᱱᱤᱛ ᱦᱚᱸ ᱵᱟᱹᱱᱩᱜᱼᱟ᱾ ᱫᱟᱨᱚᱜᱟ ᱪᱮᱫ ᱞᱮᱫᱟᱭ? ᱡᱟᱣᱜᱮ ᱱᱚᱝᱠᱟᱭ ᱧᱤᱨ ᱵᱟᱲᱟᱜᱼᱟ? ᱵᱚᱠᱟ, ᱧᱤᱨ ᱵᱟᱲᱟᱜ ᱜᱮᱭᱟᱭ᱾ ᱫᱟᱨᱚᱜᱟ, ᱚᱠᱟᱨᱮ ᱛᱚᱞᱟᱥ ᱧᱟᱢᱮᱭᱟᱢ ᱪᱮ ᱟᱡ ᱛᱮᱜᱮᱭ ᱦᱮᱡ ᱨᱩᱣᱟᱹᱲᱟ᱾ ᱵᱚᱠᱟ ᱢᱮᱱᱫᱟᱭ, ᱧᱤᱨ ᱠᱟᱛᱮ ᱫᱚ ᱱᱟᱹᱭᱦᱟᱨ ᱜᱮᱭ ᱥᱮᱱᱚᱜ ᱠᱟᱱ ᱛᱟᱦᱮᱸᱫ᱾ ᱦᱟᱱᱦᱟᱨᱤᱧ ᱜᱮᱭ ᱟᱹᱜᱩ ᱥᱮᱴᱮᱨ ᱚᱴᱚ ᱠᱟᱭ ᱠᱟᱱ ᱛᱟᱦᱮᱸᱫ᱾ ᱛᱚᱵᱮ ᱱᱤᱭᱟᱹ ᱫᱷᱟᱣ ᱫᱚ ᱚᱸᱰᱮ ᱵᱟᱝ ᱮ ᱥᱮᱱ ᱥᱮᱴᱮᱨ ᱟᱠᱟᱱᱟ᱾ ᱚᱸᱰᱮ ᱠᱷᱚᱱᱮ ᱱᱚᱜᱼᱚᱭ ᱜᱤᱧ ᱤᱧᱤᱧ ᱦᱤᱡᱩᱜ ᱠᱟᱱᱟ ᱫᱟᱨᱚᱜᱟ ᱥᱚᱸᱜᱮᱛᱮ᱾ ᱡᱟᱦᱟᱱᱟᱜ ᱠᱚᱭ ᱤᱫᱤ ᱛᱚᱨᱟ ᱟᱠᱟᱫᱟ ᱵᱚᱠᱟ᱾ ᱦᱚᱲᱢᱚ ᱨᱮᱱᱟᱜ ᱞᱩᱜᱽᱲᱤᱡ ᱪᱷᱟᱲᱟ ᱫᱚ ᱪᱮᱫ ᱦᱚᱸ ᱵᱟᱭ ᱤᱫᱤ ᱟᱠᱟᱫᱟ᱾ ᱫᱟᱨᱚᱜᱟ ᱵᱟᱹᱵᱩ ᱫᱚ ᱪᱮᱫ ᱠᱚᱪᱚᱭ ᱜᱩᱱᱤ ᱵᱷᱟᱹᱵᱤᱭᱮᱱ ᱛᱟᱭᱚᱢ ᱵᱚᱠᱟᱭ ᱢᱮᱛᱟᱭ ᱫᱮᱭᱟ, ᱰᱟᱭᱨᱤ ᱫᱚᱧ ᱚᱞ ᱠᱟᱜ ᱛᱟᱢᱟ᱾ ᱵᱚᱠᱟ ᱫᱚ ᱫᱟᱨᱚᱜᱟ ᱵᱟᱹᱵᱩᱭ ᱢᱟᱱᱚᱛ ᱡᱚᱦᱟᱨ ᱟᱫᱮᱭᱟ ᱟᱨ ᱛᱷᱟᱱᱟ ᱵᱤᱫᱟᱹᱭᱮᱱᱟ᱾ ᱛᱚ ᱚᱸᱰᱮ ᱠᱷᱚᱱ, ᱛᱷᱟᱱᱟ ᱠᱷᱚᱱ ᱠᱤᱱᱛᱩ ᱵᱚᱠᱟ ᱚᱲᱟᱜ ᱛᱮ ᱨᱩᱣᱟᱹᱲ ᱦᱮᱡ ᱮᱱᱟ᱾ ᱛᱟᱨᱯᱚᱨᱮ ᱱᱚᱰᱮ ᱪᱮᱫ ᱡᱟᱦᱟᱸ ᱢᱮᱱᱟᱜ ᱠᱟᱱᱟ, ᱪᱮᱫ ᱵᱚᱱ ᱞᱟᱹᱭᱫᱟ ᱡᱮ, ᱛᱟᱨᱯᱚᱨᱮ ᱞᱟᱹᱭᱫᱟᱭ ᱵᱚᱠᱟ ᱛᱷᱟᱱᱟ ᱠᱷᱚᱱᱮ ᱩᱰᱩᱠ ᱥᱮᱱᱮᱱ ᱛᱟᱭᱚᱢ ᱫᱟᱨᱚᱜᱟ ᱡᱤ ᱫᱚ ᱮᱥᱠᱟᱨ ᱜᱮᱭ ᱢᱮᱱ ᱡᱚᱝ ᱠᱟᱱᱟ, ᱵᱚᱠᱟ ᱜᱮ ᱵᱚᱠᱟ᱾ ᱛᱤᱨᱤᱭᱟᱜ ᱪᱚᱨᱤᱛᱨᱚ ᱫᱚ ᱟᱹᱣᱨᱤ ᱜᱮᱭ ᱩᱨᱩᱢᱟ᱾ ᱱᱚᱝᱠᱟᱱ ᱥᱮᱸᱜᱮᱞ ᱞᱮᱠᱟᱱ ᱮᱨᱟ ᱛᱟᱭ ᱛᱤᱱᱟᱹᱜ ᱦᱚᱲᱟᱜ ᱢᱚᱱᱮ ᱡᱤᱣᱤ ᱞᱚᱭᱮᱫᱟ, ᱚᱱᱟ ᱫᱚ ᱵᱚᱠᱟ ᱞᱮᱠᱟᱱᱤᱡ ᱫᱚ ᱪᱤᱠᱟᱹᱛᱮᱭ ᱵᱟᱰᱟᱭᱟ? ᱛᱚ ᱚᱱᱟ ᱠᱷᱩᱱ ᱨᱮ ᱫᱚ ᱱᱩᱭ ᱢᱟᱹᱭᱡᱩ ᱦᱚᱸ ᱡᱟᱹᱨᱩᱲ ᱜᱮ ᱢᱮᱥᱟ ᱢᱮᱱᱟᱭᱟ᱾ ᱱᱚᱣᱟ ᱫᱚ ᱧᱤᱨ ᱫᱚ ᱵᱟᱝ ᱠᱟᱱᱟ, ᱟᱸᱜᱤᱨ ᱜᱮ᱾ ᱟᱨ ᱡᱟᱦᱟᱸᱭ ᱠᱚᱲᱟ ᱥᱟᱶᱛᱮᱭ ᱟᱸᱜᱤᱨ ᱥᱮᱱ ᱟᱠᱟᱱᱟ, ᱩᱱᱤ ᱜᱮ ᱠᱷᱩᱱᱤ ᱫᱚ᱾ ᱱᱚᱣᱟ ᱨᱮ ᱛᱚᱫᱚᱱᱛᱚ ᱞᱟᱹᱜᱤᱫ ᱫᱚ ᱤᱧ ᱛᱮᱫ ᱜᱮ ᱥᱮᱱᱚᱜ ᱦᱩᱭᱩᱜᱼᱟ᱾ ᱛᱚ ᱱᱚᱰᱮ ᱡᱟᱦᱟᱸ ᱚᱯᱷᱤᱥ ᱨᱮ, ᱛᱷᱟᱱᱟ ᱨᱮᱱ ᱫᱟᱨᱚᱜᱟ ᱵᱟᱹᱵᱩ ᱪᱮᱫ ᱱᱚᱣᱟᱭ ᱢᱮᱱᱮᱫ ᱠᱟᱱᱟ ᱡᱮ ᱡᱟᱦᱟᱸ ᱫᱚ ᱟᱡ ᱮ ᱵᱟᱰᱟᱭ, ᱟᱡ ᱴᱷᱮᱱ ᱨᱤᱯᱳᱨᱴ ᱢᱮᱱᱟᱜ ᱠᱟᱫᱟ ᱡᱮ ᱚᱱᱟ ᱩᱞᱤᱰᱤ ᱟᱛᱳ ᱨᱮᱜᱮ ᱡᱟᱦᱟᱸ ᱠᱷᱩᱱ ᱦᱩᱭ ᱠᱟᱱᱟ, ᱟᱨ ᱱᱚᱣᱟ ᱯᱚᱨᱮ ᱜᱮ ᱡᱟᱦᱟᱸ ᱱᱚᱣᱟ ᱵᱚᱠᱟ ᱡᱟᱦᱟᱸ ᱟᱛᱮᱫ ᱟᱡ ᱵᱟᱹᱦᱩᱭ ᱧᱤᱨ ᱠᱟᱱᱟ, ᱚᱱᱟ ᱨᱮᱱᱟᱜ ᱨᱤᱯᱳᱨᱴ ᱠᱤᱱᱛᱩ ᱪᱮᱫ ᱚᱞ ᱦᱚᱪᱚᱭ ᱦᱮᱡ ᱟᱠᱟᱱᱟ᱾ ᱟᱨ ᱚᱱᱟ ᱨᱤᱯᱳᱨᱴ ᱥᱟᱶᱛᱮ ᱱᱩᱭ ᱡᱟᱦᱟᱸ ᱫᱟᱨᱚᱜᱟ ᱵᱟᱹᱵᱩ ᱱᱚᱰᱮ ᱵᱚᱠᱟ ᱴᱷᱮᱱ ᱠᱷᱚᱱᱟᱜ ᱠᱩᱞᱤ ᱨᱚᱯᱚᱲ ᱠᱟᱛᱮᱫ ᱠᱟᱛᱷᱟ ᱠᱚᱭ ᱟᱸᱡᱚᱢ ᱧᱟᱢ ᱠᱮᱫᱟ ᱥᱮ ᱵᱩᱡᱷᱟᱹᱣ ᱧᱟᱢ ᱠᱮᱫᱟ᱾ ᱛᱚ ᱱᱚᱰᱮ ᱫᱟᱨᱚᱜᱟ ᱵᱟᱹᱵᱩ ᱪᱮᱫ ᱢᱚᱱᱮ ᱦᱩᱭᱩᱜ ᱠᱟᱱ ᱛᱟᱭᱟ ᱡᱮ ᱱᱩᱭ ᱡᱟᱦᱟᱸ ᱵᱚᱠᱟᱭᱤᱡ ᱵᱟᱹᱦᱩ ᱦᱚᱸ ᱠᱤᱱᱛᱩ ᱱᱚᱣᱟ ᱡᱟᱦᱟᱸ ᱠᱷᱩᱱᱤ ᱥᱟᱶᱛᱮ ᱥᱮ ᱠᱷᱩᱱ ᱨᱮᱱᱟᱜ ᱜᱷᱚᱴᱚᱱ ᱥᱟᱶᱛᱮ ᱱᱩᱭ ᱦᱚᱸ ᱡᱚᱯᱲᱟᱣ ᱢᱮᱱᱟᱭ ᱠᱟᱫᱮᱭᱟᱭ᱾ ᱢᱮᱱᱫᱚ ᱱᱩᱭ ᱟᱨ ᱡᱟᱦᱟᱸᱭ ᱠᱚᱲᱟ ᱥᱟᱶᱛᱮ ᱟᱹᱛᱠᱤᱨ ᱟᱠᱟᱱᱟᱭ ᱩᱱᱤᱜᱮ ᱱᱚᱣᱟ ᱠᱷᱩᱱ ᱨᱤᱱᱤᱡ ᱵᱟ ᱡᱟᱦᱟᱸ ᱠᱷᱩᱱ ᱜᱷᱚᱴᱚᱱᱟ ᱨᱮᱱ ᱟᱥᱚᱞ ᱟᱥᱟᱢᱤ ᱥᱮ ᱠᱷᱩᱱ ᱫᱳᱥᱤ ᱫᱚ ᱦᱩᱭ ᱫᱟᱲᱮᱭᱟᱜᱼᱟᱭ᱾ ᱛᱚ ᱱᱚᱣᱟ ᱞᱮᱠᱟᱛᱮ ᱫᱟᱨᱚᱜᱟ ᱵᱟᱹᱵᱩ ᱢᱮᱱᱮᱫ ᱠᱟᱱᱟᱭ, ᱤᱧ ᱜᱮ ᱱᱚᱣᱟ ᱨᱮᱱᱟᱜ ᱛᱚᱫᱚᱱᱛᱚ ᱵᱷᱟᱨ ᱫᱚ ᱦᱟᱛᱟᱣ ᱦᱩᱭᱩᱜ ᱛᱤᱧᱟᱹ ᱟᱨ ᱚᱱᱟ ᱨᱮᱱᱟᱜ ᱥᱟᱞᱟ ᱜᱚᱴᱟᱭᱟ᱾ ᱛᱷᱟᱱᱟ ᱠᱷᱚᱱᱮ ᱩᱰᱩᱠ ᱮᱱ ᱛᱟᱭᱚᱢ ᱵᱚᱠᱟ ᱫᱚ ᱢᱚᱱᱮᱨᱮ ᱟᱹᱰᱤ ᱠᱩᱥᱤ ᱟᱹᱭᱠᱟᱹᱣ ᱠᱮᱫᱟ᱾ ᱵᱟᱨᱥᱤᱧ ᱠᱷᱟᱱ ᱵᱷᱟᱵᱽᱱᱟ ᱵᱚᱛᱚᱨ ᱨᱮᱭᱟᱜ ᱦᱟᱢᱟᱞ ᱛᱮᱫ ᱡᱟᱦᱟᱸ ᱪᱟᱴᱟᱱᱤ ᱫᱷᱤᱨᱤ ᱞᱮᱠᱟ ᱵᱚᱦᱚᱜ ᱨᱮ ᱫᱤᱯᱤᱞ ᱛᱟᱦᱮᱸ ᱠᱟᱱᱟ, ᱚᱱᱟ ᱫᱚ ᱮᱠᱟᱞᱛᱮ ᱨᱟᱣᱟᱞᱮᱱ ᱛᱟᱭᱟ᱾ ᱢᱚᱱᱮ ᱢᱚᱱᱮᱛᱮᱭ ᱢᱮᱱ ᱡᱚᱝ ᱠᱟᱱᱟ, ᱜᱚᱡ ᱠᱟᱛᱮ ᱨᱮᱦᱚᱸ ᱤᱧ ᱜᱮ ᱦᱩᱱᱟᱹᱝ ᱩᱞᱴᱟᱹ ᱯᱷᱮᱥᱟᱛ ᱨᱮᱭ ᱧᱩᱨ ᱠᱤᱧᱟ᱾ ᱜᱚᱡ ᱠᱟᱛᱮ ᱦᱚᱸ ᱤᱧ ᱜᱮ ᱦᱩᱱᱟᱹᱝ ᱩᱞᱴᱟᱹ ᱯᱷᱮᱥᱟᱛ ᱨᱮᱭ ᱧᱩᱨ ᱠᱤᱧᱟ᱾ ᱪᱟᱸᱫᱚ ᱨᱩᱠᱷᱤᱭᱟᱹ ᱜᱟᱹᱭ ᱜᱚᱲᱟ ᱨᱮᱭ ᱛᱚᱞ ᱜᱚᱡ ᱮᱱᱟ᱾ ᱪᱟᱸᱫᱚ ᱨᱩᱠᱷᱤᱭᱟᱹ᱾ ᱟᱨ ᱱᱤᱭᱟᱹ ᱛᱟᱠ ᱨᱮ ᱜᱩᱛᱤ ᱠᱟᱹᱲᱢᱤ ᱠᱚᱦᱚᱸ ᱡᱮ ᱡᱟᱨ ᱚᱲᱟᱜ ᱠᱚ ᱥᱮᱱ ᱟᱠᱟᱱᱟ᱾ ᱚᱲᱟᱜ ᱨᱩᱣᱟᱹᱲ ᱨᱮᱫᱚ ᱢᱤᱱᱤ ᱵᱟᱥᱮ ᱥᱟᱵ ᱠᱮᱫᱟ᱾ ᱢᱮᱨᱚᱢ ᱵᱟᱹᱫᱽ ᱨᱮ ᱜᱟᱹᱰᱤ ᱠᱷᱚᱱ ᱯᱷᱮᱰ ᱠᱟᱛᱮᱫ ᱚᱲᱟᱜ ᱢᱚᱦᱰᱟ ᱦᱚᱨᱮ ᱥᱟᱵ ᱠᱮᱫ ᱟᱠᱟᱫᱟ᱾ ᱦᱚᱨᱛᱮ ᱥᱮᱱᱚᱜ ᱮ ᱵᱮᱸᱜᱮᱫ ᱤᱫᱤᱭᱟᱜ ᱠᱟᱱᱟ ᱢᱟᱛᱠᱚᱢ, ᱥᱟᱨᱡᱚᱢ ᱟᱨ ᱢᱩᱨᱩᱫ ᱵᱟᱦᱟ᱾ ᱢᱩᱨᱩᱫ ᱵᱟᱦᱟ ᱫᱚ ᱰᱟᱹᱨ ᱠᱚ ᱰᱟᱹᱨ ᱡᱳᱞᱳᱜ ᱥᱮᱸᱜᱮᱞᱮ ᱜᱤᱰᱤᱭᱟᱠᱟᱫ ᱞᱮᱠᱟ ᱧᱮᱞᱚᱜ ᱠᱟᱱᱟ᱾ ᱟᱛᱳ ᱵᱟᱦᱤᱨ ᱡᱟᱦᱮᱨ ᱛᱷᱟᱱᱮ ᱥᱮᱱ ᱛᱤᱭᱳᱜ ᱠᱮᱫᱟ᱾ ᱡᱟᱦᱮᱨ ᱫᱟᱨᱮ ᱨᱮ ᱛᱩᱫ ᱮ ᱨᱟᱜ ᱠᱮᱫ, ᱵᱮᱥ ᱪᱚ ᱫᱮᱥ ᱪᱚ ᱟᱹᱪᱩᱨᱚᱜ᱾ ᱛᱚ ᱚᱸᱰᱮ ᱞᱮᱫᱟᱭ, ᱫᱮᱥ ᱪᱚ ᱟᱹᱪᱩᱨᱮᱱ, ᱡᱟ ᱜᱚᱸᱥᱟᱭ ᱫᱤᱥᱚᱢ ᱫᱚ ᱵᱤᱦᱩᱨᱮᱱ, ᱞᱟᱸᱜᱟ ᱵᱮᱨ ᱫᱚ ᱚᱛ ᱨᱮᱭ ᱛᱟᱥᱮᱫ ᱟᱠᱟᱫ ᱛᱟᱦᱮᱸ ᱠᱟᱱ ᱛᱟᱨᱟᱥ ᱠᱚ ᱫᱟᱹᱣᱲᱤ ᱨᱮ ᱫᱤᱯᱤᱞ ᱠᱟᱛᱮᱫ ᱮᱱᱮᱜᱮᱭ ᱟᱨᱟᱜ ᱵᱩᱨᱩ ᱪᱮᱛᱟᱱ ᱦᱚᱨᱛᱮ ᱡᱤᱨᱟᱹᱣᱮ ᱥᱮᱱᱚᱜ ᱞᱟᱹᱜᱤᱫᱚᱜ ᱠᱟᱱᱟ᱾ ᱢᱮᱨᱚᱢ ᱰᱟᱹᱝᱨᱤ ᱜᱚᱴ ᱫᱚ ᱰᱟᱦᱟᱨ ᱛᱮ ᱫᱷᱩᱲᱤ ᱰᱤᱜᱽᱨᱤ ᱠᱟᱛᱮᱫ ᱟᱛᱳ ᱥᱮᱫ ᱠᱚ ᱨᱮᱣᱞᱟ ᱟᱠᱟᱱᱟ᱾ ᱩᱞᱤᱰᱤ ᱨᱟᱹᱥᱤᱵᱟᱹᱥᱤ ᱛᱮ ᱫᱚ ᱩᱞᱮ ᱵᱟᱜᱟᱣᱟᱱ ᱯᱷᱟᱸᱠ ᱛᱮ ᱟᱹᱥᱩᱞ ᱢᱟᱨᱟᱜ ᱞᱮᱠᱟ ᱡᱷᱤᱞ ᱡᱷᱚᱞ ᱧᱮᱞᱚᱜ ᱠᱟᱱᱟ᱾ ᱪᱟᱸᱫᱚ ᱦᱟᱹᱥᱩᱨᱚᱜ ᱨᱮᱭᱟᱜ ᱱᱚᱝᱠᱟᱱ ᱢᱩᱪᱟᱹᱫ ᱵᱮᱞᱟᱨᱮ ᱠᱩᱭᱞᱤ ᱦᱚᱸ ᱚᱠᱟ ᱫᱟᱨᱮ ᱫᱟᱱᱟᱝ ᱠᱷᱚᱱ ᱪᱚ ᱥᱟᱹᱨᱫᱤ ᱠᱩᱭᱩᱜ ᱮᱫᱟ᱾ ᱟᱡ ᱠᱟᱛᱷᱟᱡ ᱦᱮᱲᱮᱢ ᱠᱩᱦᱩ ᱨᱟᱥᱟ ᱛᱟᱭ ᱚᱱᱛᱚᱨ ᱧᱩᱨ ᱵᱩᱞᱮ ᱟᱹᱲᱛᱤ ᱤᱫᱤᱭᱮᱫ ᱞᱮᱠᱟᱜᱮ ᱟᱹᱭᱠᱟᱹᱣᱚᱜ ᱠᱟᱱᱟ᱾ ᱦᱚᱭ ᱦᱤᱸᱥᱤᱫ ᱧᱮᱞᱛᱮ ᱢᱚᱡᱽ ᱟᱨ ᱟᱹᱭᱠᱟᱹᱣ ᱛᱮ ᱡᱩᱰᱟᱹᱥᱤ ᱨᱮᱦᱚᱸ ᱵᱚᱠᱟᱣᱟᱜ ᱢᱮᱫᱦᱟ ᱫᱚ ᱜᱩᱱᱤ ᱵᱷᱟᱹᱵᱤ ᱛᱮ ᱜᱚᱥᱚ ᱜᱮ ᱧᱮᱞᱚᱜ ᱠᱟᱱᱟ᱾ ᱥᱟᱨᱮᱡ ᱦᱚᱨ ᱛᱟᱲᱟᱢ ᱦᱚᱸ ᱱᱤᱛᱚᱜ ᱫᱚ ᱞᱟᱸᱜᱟ ᱟᱨ ᱮᱥᱠᱟᱨ ᱜᱮᱭ ᱟᱹᱭᱠᱟᱹᱣ ᱮᱫᱟ᱾ ᱛᱚ ᱱᱚᱰᱮ ᱵᱚᱠᱟ ᱪᱤᱠᱟᱹᱜ ᱠᱟᱱᱟᱭ, ᱟᱡ ᱟᱡ ᱛᱮᱜᱮ ᱛᱟᱲᱟᱢ ᱛᱟᱲᱟᱢ ᱛᱮ ᱚᱲᱟᱜ ᱛᱮᱭ ᱨᱩᱣᱟᱹᱲ ᱠᱟᱱᱟ᱾ ᱟᱨ ᱨᱩᱣᱟᱹᱲ ᱠᱟᱛᱮᱫ, ᱨᱩᱣᱟᱹᱲ ᱚᱠᱛᱚ ᱪᱮᱫ ᱞᱮᱠᱟᱭ ᱵᱩᱡᱷᱟᱹᱣ ᱮᱫᱟ ᱛᱟᱲᱟᱢ ᱛᱮ? ᱦᱮᱸ, ᱞᱟᱸᱜᱟ ᱜᱮᱭ ᱵᱩᱡᱷᱟᱹᱣᱮᱫ ᱠᱟᱱᱟ᱾ ᱯᱨᱚᱛᱷᱚᱢ ᱫᱚ ᱢᱚᱱᱮᱨᱮ ᱢᱤᱫᱴᱟᱝ ᱨᱟᱹᱥᱠᱟᱹ ᱥᱮ ᱛᱟᱨᱯᱚᱨᱮ ᱪᱮᱫ ᱞᱟᱹᱭᱫᱟᱭ? ᱠᱚᱴᱷᱮᱱ ᱮᱥᱠᱟᱨ ᱜᱮᱭ ᱟᱹᱭᱠᱟᱹᱣ ᱮᱫᱟ᱾ ᱛᱟᱨᱯᱚᱨᱮ ᱧᱟᱯᱟᱢᱚᱜ ᱠᱟᱱ ᱡᱚᱠᱷᱟᱱ ᱦᱚᱨ ᱮᱲᱮ ᱨᱮᱭᱟᱜ ᱚᱱᱟ ᱡᱷᱟᱯᱲᱟ ᱢᱟᱛᱠᱚᱢ ᱫᱟᱨᱮ ᱥᱮᱱ ᱛᱤᱭᱳᱜ ᱠᱮᱫᱟ, ᱡᱟᱦᱟᱸᱨᱮ ᱢᱟᱹᱡᱷᱤ ᱠᱚᱭᱤᱡ ᱛᱟᱞᱟ ᱠᱚᱲᱟ ᱦᱮᱞᱟ ᱥᱟᱦᱟᱱ ᱞᱮᱠᱟ ᱠᱚ ᱦᱩᱰᱟᱹᱜ ᱪᱟᱨᱟ ᱠᱟᱫᱮᱭᱟ᱾ ᱨᱟᱱᱤ ᱦᱚᱸ ᱢᱟᱹᱲᱤᱭᱟᱜ ᱥᱟᱯᱟᱵ ᱠᱚ ᱡᱮ ᱠᱟᱛᱮᱫ ᱱᱚᱣᱟ ᱫᱟᱨᱮ ᱛᱮᱜᱮ ᱪᱚᱴᱚᱜ ᱥᱟᱱᱟᱭᱮ ᱴᱮᱸᱰᱟᱨ ᱴᱮᱸᱰᱟᱨ ᱟᱫᱮ ᱠᱷᱟᱱ ᱟᱨᱦᱚᱸ ᱚᱛ ᱨᱮᱭ ᱯᱷᱮᱰᱚᱜ ᱟᱨ ᱪᱚᱴ ᱥᱮᱫ ᱮ ᱡᱮᱞᱮᱧ ᱜᱮ ᱵᱷᱩ ᱩ ᱩ ᱵᱷᱳᱜ ᱠᱟᱛᱮ ᱫᱟᱨᱮ ᱨᱮᱦᱮᱫ ᱨᱟᱹᱵᱩᱲᱟ ᱟᱨ ᱠᱟᱛᱷᱟᱡ ᱱᱚᱣᱟ ᱢᱟᱛᱠᱚᱢ ᱫᱟᱨᱮ ᱜᱮ ᱠᱷᱩᱱᱤ᱾ ᱛᱚ ᱱᱚᱣᱟ ᱞᱮᱠᱟᱛᱮ ᱱᱚᱰᱮ ᱱᱚᱣᱟ ᱠᱟᱹᱦᱱᱤ ᱡᱟᱦᱟᱸ ᱠᱟᱱᱟ, ᱱᱚᱣᱟ ᱠᱟᱹᱦᱱᱤ ᱯᱟᱲᱦᱟᱣ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱱᱚᱰᱮ ᱢᱤᱫᱴᱟᱝ ᱡᱟᱦᱟᱸ ᱠᱟᱹᱦᱱᱤ ᱵᱚᱱ ᱯᱟᱲᱦᱟᱣ ᱢᱩᱪᱟᱹᱫ ᱠᱮᱫᱟ, ᱢᱩᱪᱟᱹᱫ ᱨᱮ ᱱᱚᱣᱟ ᱟᱨᱚ ᱪᱮᱫ ᱧᱮᱞ ᱮᱱᱟ ᱡᱮ ᱟᱛᱳ ᱨᱮᱭ ᱯᱷᱮᱰᱚᱜ ᱟᱨ ᱪᱚᱴ ᱥᱮᱫ ᱢᱚᱪᱟ ᱪᱤᱠᱟᱹ ᱠᱮᱫᱟ, ᱡᱮᱞᱮᱧ ᱛᱮ ᱩ ᱠᱟᱛᱮᱫ ᱚᱱᱟ ᱡᱟᱦᱟᱸ ᱠᱷᱩᱱᱤ ᱢᱟᱛᱠᱚᱢ ᱫᱟᱨᱮ᱾ ᱛᱚ ᱱᱚᱣᱟ ᱠᱷᱩᱱᱤ ᱢᱟᱛᱠᱚᱢ ᱫᱟᱨᱮ ᱡᱟᱦᱟᱸ ᱠᱟᱹᱦᱱᱤ ᱠᱟᱱᱟ, ᱢᱮᱱᱫᱚ ᱢᱩᱪᱟᱹᱫ ᱨᱮ ᱱᱚᱣᱟ ᱜᱮ ᱵᱟᱰᱟᱭ ᱧᱟᱢᱚᱜ ᱠᱟᱱᱟ ᱡᱮ ᱱᱚᱣᱟ ᱨᱤᱱᱤᱡ ᱡᱟᱦᱟᱸ ᱟᱥᱚᱞ ᱠᱷᱩᱱᱤ ᱫᱚ ᱚᱠᱚᱭ ᱠᱟᱱᱟᱭ, ᱠᱤᱱᱛᱩ ᱵᱟᱝ ᱵᱟᱰᱟᱭ ᱞᱮᱱᱟ᱾ ᱛᱚ ᱠᱟᱹᱦᱱᱤ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱱᱚᱣᱟ ᱠᱟᱹᱦᱱᱤ ᱨᱮᱱᱟᱜ ᱡᱟᱦᱟᱸ ᱥᱟᱨ ᱠᱟᱛᱷᱟ ᱥᱮ ᱵᱤᱥᱚᱭ ᱵᱚᱥᱛᱩ ᱠᱟᱱᱟ, ᱱᱚᱰᱮ ᱠᱤᱱᱛᱩ ᱡᱟᱦᱟᱸ ᱠᱟᱹᱦᱱᱤ ᱠᱷᱚᱱ ᱮᱛᱚᱦᱚᱵ ᱠᱷᱚᱱ ᱢᱩᱪᱟᱹᱫ ᱫᱷᱟᱹᱨᱤᱡ ᱵᱚᱱ ᱯᱟᱲᱦᱟᱣ ᱠᱮᱫᱟ᱾ ᱛᱚ ᱱᱚᱰᱮ ᱡᱩᱫᱤ ᱵᱚᱱ ᱧᱮᱞᱟ, ᱱᱚᱣᱟ ᱠᱟᱹᱦᱱᱤ ᱫᱚ ᱠᱤᱱᱛᱩ ᱯᱟᱨᱴ ᱯᱟᱨᱴ ᱛᱮ ᱦᱟᱹᱴᱤᱧ ᱢᱮᱱᱟᱜ ᱟᱠᱟᱫᱟ᱾ ᱦᱮᱸ ᱥᱮ, ᱱᱚᱰᱮ ᱡᱩᱫᱤ ᱯᱳᱭᱞᱳ ᱠᱷᱚᱱ ᱵᱚᱱ ᱧᱮᱞᱟ, ᱱᱚᱣᱟ ᱫᱚ 1, 2, 3, 4, 5 ᱠᱟᱛᱮ ᱱᱚᱜᱼᱚᱭ ᱡᱮᱢᱚᱱ ᱥᱟᱵ ᱢᱮ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ 5 ᱱᱟᱢᱵᱟᱨ᱾ 5 ᱱᱟᱢᱵᱟᱨ ᱡᱟᱦᱟᱸ ᱠᱟᱱᱟ, ᱱᱚᱣᱟ ᱜᱮ ᱠᱤᱱᱛᱩ ᱢᱩᱪᱟᱹᱫ ᱫᱷᱟᱹᱨᱤᱡ ᱪᱤᱠᱟᱹ ᱟᱠᱟᱱᱟ, ᱪᱟᱞᱟᱣ ᱟᱠᱟᱱᱟ᱾ ᱦᱮᱸ ᱥᱮ, ᱢᱩᱪᱟᱹᱫ ᱫᱷᱟᱹᱨᱤᱡ ᱱᱚᱣᱟ ᱠᱟᱹᱦᱱᱤ ᱜᱮ ᱟᱫᱚ 5 ᱱᱟᱢᱵᱟᱨ ᱫᱷᱟᱹᱨᱤᱡ ᱜᱮ ᱱᱚᱣᱟ ᱨᱮᱱᱟᱜ ᱯᱟᱨᱴ᱾ ᱮᱵᱚᱝ ᱢᱩᱪᱟᱹᱫ ᱯᱟᱨᱴ ᱨᱮ ᱪᱮᱫ ᱵᱚᱱ ᱧᱮᱞ ᱠᱮᱫᱟ, ᱡᱮ ᱩᱱᱤ ᱛᱷᱟᱱᱟ ᱠᱷᱚᱱᱮ ᱨᱩᱣᱟᱹᱲ ᱦᱤᱡᱩᱜ ᱠᱟᱱᱟ᱾ ᱟᱨ ᱨᱩᱣᱟᱹᱲ ᱦᱮᱡ ᱯᱚᱨᱮ ᱪᱤᱠᱟᱹᱭᱮᱫᱟᱭ, ᱡᱮ ᱨᱩᱣᱟᱹᱲ ᱦᱤᱡᱩᱜ ᱠᱟᱱᱟᱭ ᱛᱟᱲᱟᱢ ᱛᱟᱲᱟᱢ ᱛᱮ ᱮᱵᱚᱝ ᱟᱠᱚᱣᱟᱜ ᱡᱟᱦᱟᱸ ᱟᱛᱳ ᱛᱮ, ᱵᱟᱥ ᱥᱴᱮᱱᱰ ᱠᱷᱚᱱ ᱟᱬᱜᱚ ᱠᱟᱛᱮ ᱮᱵᱚᱝ ᱨᱟᱥᱛᱟ ᱨᱟᱥᱛᱟ ᱛᱟᱲᱟᱢ ᱟᱹᱜᱩᱭᱮᱫ ᱠᱟᱱᱟ ᱮᱵᱚᱝ ᱟᱠᱚ ᱟᱛᱳ ᱨᱮᱱᱟᱜ ᱡᱟᱦᱟᱸ ᱫᱟᱨᱮ ᱠᱟᱨᱟᱢ, ᱢᱟᱛᱠᱚᱢ ᱫᱟᱨᱮ, ᱥᱟᱨᱡᱚᱢ ᱫᱟᱨᱮ, ᱚᱱᱟ ᱠᱚ ᱠᱚᱭᱚᱜ ᱠᱟᱛᱮ ᱠᱤᱱᱛᱩ ᱠᱤᱪᱷᱩ ᱠᱷᱚᱱ ᱛᱟᱲᱟᱢ ᱯᱚᱨᱮ, ᱛᱟᱲᱟᱢ ᱛᱟᱲᱟᱢ ᱛᱮ ᱪᱟᱞᱟᱣ ᱯᱚᱨᱮ ᱪᱮᱫ ᱮ ᱧᱮᱞ ᱠᱮᱫᱟ ᱡᱮ ᱵᱟᱝᱢᱟ ᱟᱡ ᱦᱚᱸ ᱠᱤᱱᱛᱩ ᱯᱨᱚᱛᱷᱚᱢ ᱫᱚ ᱡᱚᱠᱷᱚᱱ ᱡᱟᱦᱟᱸ ᱟᱭᱟᱜ ᱢᱤᱫᱴᱟᱝ ᱢᱚᱱᱮᱨᱮ ᱠᱚᱥᱴᱚ ᱥᱮ ᱫᱩᱠ ᱛᱟᱦᱮᱸ ᱠᱟᱱ ᱛᱟᱭᱟ, ᱚᱱᱟ ᱠᱤᱱᱛᱩ ᱢᱚᱱᱮ ᱞᱮᱫᱟᱭ ᱡᱮ ᱪᱟᱵᱟ ᱟᱠᱟᱱ ᱛᱟᱭᱟ᱾ ᱠᱤᱱᱛᱩ ᱟᱨᱚ ᱡᱚᱠᱷᱚᱱ ᱛᱟᱲᱟᱢ ᱛᱟᱲᱟᱢ ᱛᱮ ᱚᱲᱟᱜ ᱥᱮᱫ ᱮ ᱥᱮᱴᱮᱨ ᱦᱤᱡᱩᱜ ᱠᱟᱱᱟ, ᱚᱱᱟ ᱚᱠᱛᱚ ᱨᱮ ᱪᱮᱫ ᱮ ᱧᱮᱞᱮᱫ ᱠᱟᱱᱟ ᱡᱮ ᱟᱨᱦᱚᱸ ᱠᱤᱱᱛᱩ ᱥᱮᱭ ᱟᱭᱟᱜ ᱢᱮᱫᱦᱟᱣ ᱨᱮ ᱡᱟᱦᱟᱸ ᱨᱟᱹᱥᱠᱟᱹ ᱛᱟᱦᱮᱸ ᱠᱟᱱᱟ, ᱚᱱᱟ ᱨᱟᱹᱥᱠᱟᱹ ᱫᱚ ᱪᱟᱵᱟ ᱠᱟᱛᱮᱫ ᱟᱨᱚ ᱢᱩᱞᱤᱱ ᱥᱮ ᱜᱚᱥᱚ ᱢᱚᱥᱚ ᱢᱮᱫᱦᱟᱣ ᱟᱛᱮ ᱚᱲᱟᱜ ᱛᱮ ᱨᱩᱣᱟᱹᱲ ᱦᱤᱡᱩᱜ ᱠᱟᱱᱟ᱾ ᱟᱨ ᱱᱚᱰᱮ ᱵᱟᱰᱟᱭ ᱧᱟᱢᱚᱜ ᱠᱟᱱᱟ ᱡᱮ ᱟᱭᱤᱡ ᱵᱟᱹᱦᱩᱣᱟᱜ ᱡᱟᱦᱟᱸ ᱟᱫ ᱨᱮᱱᱟᱜ ᱠᱷᱚᱵᱚᱨ, ᱚᱱᱟ ᱫᱚ ᱠᱤᱱᱛᱩ ᱚᱱᱟ ᱨᱤᱱᱤᱡ ᱟᱥᱚᱞ ᱠᱷᱩᱱᱤ ᱫᱚ ᱱᱚᱰᱮ ᱫᱚ ᱚᱠᱚᱭ ᱠᱟᱱᱟᱭ? ᱱᱚᱰᱮ ᱠᱤᱱᱛᱩ ᱢᱮᱱᱫᱟᱭ ᱡᱮ ᱢᱚᱱᱮ ᱞᱮᱫᱟᱭ ᱦᱚᱭᱛᱳ ᱟᱡ ᱜᱮ, ᱪᱤᱠᱟᱹ, ᱡᱚᱛᱚᱱᱟᱜ ᱠᱤᱱᱛᱩ ᱪᱤᱠᱟᱹ ᱟᱠᱟᱱᱟ, ᱯᱷᱟᱭᱥᱟᱞᱟ ᱞᱮᱠᱟ ᱥᱮ ᱱᱚᱰᱮ ᱱᱚᱣᱟ ᱨᱮᱱᱟᱜ ᱡᱟᱦᱟᱸ ᱠᱟᱹᱭᱫᱤ ᱚᱠᱚᱭ ᱠᱟᱱᱟᱭ ᱩᱱᱤ ᱠᱚ ᱥᱟᱵ ᱦᱚᱪᱚᱜᱼᱟ᱾ ᱛᱚ ᱢᱩᱪᱟᱹᱫ ᱨᱮᱜᱮ ᱠᱤᱱᱛᱩ ᱟᱨᱚ ᱡᱟᱦᱟᱸ ᱧᱮᱞᱫᱟᱭ ᱱᱚᱰᱮ ᱢᱩᱪᱟᱹᱫ ᱨᱮᱵᱚᱱ ᱧᱮᱞᱟ ᱱᱚᱣᱟ ᱫᱟᱨᱮ ᱛᱮᱜᱮ ᱪᱚᱴᱚᱜ ᱥᱟᱱᱟᱭᱮᱭᱟ᱾ ᱴᱮᱸᱰᱟᱨ ᱴᱮᱸᱰᱟᱨ ᱟᱫᱮ ᱠᱷᱟᱱᱮ ᱟᱨᱦᱚᱸᱭ ᱟᱛᱨᱮᱭ ᱯᱷᱮᱰᱚᱜᱼᱟ ᱟᱨ ᱪᱚᱴ ᱥᱮᱫ ᱢᱚᱪᱟ ᱡᱮᱞᱮᱧ ᱛᱮ ᱵᱷᱳᱜ ᱩ ᱩ ᱵᱷᱳᱜ ᱠᱟᱛᱮ ᱫᱟᱨᱮ ᱨᱮᱦᱚᱸᱭ ᱨᱟᱵᱚᱲ ᱟᱡ ᱠᱷᱚᱡᱚᱜᱼᱟ᱾ ᱡᱮ ᱱᱚᱜᱼᱚᱭ ᱢᱤᱫᱴᱟᱝ ᱡᱟᱦᱟᱸ ᱪᱤᱠᱟᱹᱜ ᱠᱟᱱᱟ, ᱨᱟᱱᱤ ᱦᱚᱸ ᱢᱟᱹᱲᱤᱭᱟᱜ ᱥᱟᱯᱟᱵ ᱠᱚ ᱡᱤ ᱠᱟᱛᱮᱫ, ᱦᱮᱸ, ᱢᱟᱹᱲᱤᱭᱟᱜ ᱥᱟᱯᱟᱵ ᱠᱚ ᱡᱤ ᱠᱟᱛᱮᱫ ᱱᱚᱣᱟ ᱫᱟᱨᱮ ᱛᱮᱜᱮᱭ ᱪᱚᱴᱚᱜ ᱥᱟᱱᱟᱭᱮᱭᱟ᱾ ᱛᱚ ᱱᱚᱜᱼᱚᱭ ᱡᱟᱦᱟᱸ ᱢᱩᱪᱟᱹᱫ ᱨᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱠᱟᱹᱦᱱᱤ ᱨᱮᱱᱟᱜ ᱡᱟᱦᱟᱸ ᱢᱩᱪᱟᱹᱫ ᱨᱮᱱᱟᱜ ᱡᱟᱦᱟᱸ ᱪᱮᱫ ᱠᱟᱱᱟ, ᱡᱮ ᱠᱟᱛᱷᱟ ᱠᱟᱱᱟ, ᱚᱸᱰᱮ ᱠᱤᱱᱛᱩ ᱠᱟᱹᱴᱤᱡ ᱱᱚᱰᱮ ᱢᱤᱫᱴᱟᱝ ᱟᱞᱟᱫᱟ ᱧᱚᱜ ᱠᱟᱹᱴᱤᱡ ᱵᱩᱡᱷᱟᱹᱜᱚᱜ ᱠᱟᱱᱟ, ᱡᱟᱦᱟᱸ ᱫᱚ ᱚᱸᱰᱮ ᱡᱩᱫᱤ ᱵᱚᱱ ᱧᱮᱞᱟ, ᱚᱸᱰᱮ ᱞᱟᱹᱭ ᱫᱟᱭ ᱡᱮ ᱡᱟᱦᱟᱸ ᱨᱮ ᱢᱟᱹᱡᱷᱤ ᱠᱚᱭᱤᱡ ᱛᱟᱞᱟ ᱠᱚᱲᱟ ᱦᱮᱞᱟ ᱥᱟᱦᱟᱱ ᱞᱮᱠᱟ ᱠᱚ ᱦᱩᱰᱟᱹᱜ ᱪᱟᱨᱟ ᱠᱟᱫᱮᱭᱟ᱾ ᱟᱫᱚ ᱱᱚᱰᱮ ᱡᱚᱠᱷᱚᱱ ᱦᱮᱡ ᱥᱮᱴᱮᱨ ᱠᱟᱱᱟᱭ, ᱡᱮ ᱢᱟᱹᱡᱷᱤ ᱠᱚᱭᱤᱡ ᱡᱟᱦᱟᱸ ᱫᱚ ᱚᱠᱚᱭ ᱠᱟᱱᱟᱭ, ᱛᱟᱞᱟ ᱠᱚᱲᱟ ᱦᱮᱞᱟ ᱥᱟᱦᱟᱱ ᱞᱮᱠᱟ ᱠᱚ ᱦᱩᱰᱟᱹᱜ ᱪᱟᱨᱟ ᱟᱠᱟᱫᱮᱭᱟ᱾ ᱢᱮᱱᱫᱚ ᱱᱚᱰᱮ ᱡᱟᱦᱟᱸ ᱜᱷᱚᱴᱚᱱᱟ ᱠᱟᱱᱟ, ᱱᱚᱰᱮ ᱫᱚ ᱡᱟᱦᱟᱸ ᱫᱚ ᱠᱷᱩᱱ ᱨᱮᱱᱟᱜ ᱠᱟᱛᱷᱟ ᱱᱚᱰᱮ ᱫᱟᱨᱟᱜᱟ ᱵᱟᱹᱵᱩ ᱴᱷᱮᱱ ᱵᱚᱠᱟ ᱥᱮ ᱡᱟᱹᱛᱨᱟᱹᱭ ᱢᱟᱹᱡᱷᱤ ᱡᱟᱦᱟᱸᱭ ᱟᱸᱡᱚᱢ ᱞᱮᱫ ᱛᱟᱦᱮᱸ ᱠᱟᱱᱟ, ᱦᱮᱸᱥᱮ? ᱛᱮ ᱚᱸᱰᱮ ᱡᱟᱦᱟᱸ ᱠᱚ ᱠᱷᱩᱱ ᱟᱠᱟᱫᱮᱭᱟ, ᱚᱱᱟ ᱜᱷᱚᱴᱚᱱᱟ ᱠᱤᱱᱛᱩᱭ ᱵᱟᱰᱟᱭ ᱛᱟᱦᱮᱸᱫ᱾ ᱠᱤᱱᱛᱩ ᱚᱸᱰᱮ ᱡᱚᱠᱷᱚᱱ ᱵᱚᱠᱟ ᱛᱷᱟᱱᱟ ᱨᱮ ᱟᱡ ᱵᱟᱹᱦᱩᱣᱟᱜ ᱟᱫ ᱨᱮᱱᱟᱜ ᱡᱟᱦᱟᱸ ᱰᱟᱭᱨᱤ ᱞᱟᱹᱜᱤᱫ ᱮ ᱥᱮᱱ ᱞᱮᱱᱟ, ᱦᱮᱸᱥᱮ? ᱛᱚ ᱚᱱᱟᱨᱮ ᱠᱤᱱᱛᱩ ᱱᱚᱰᱮ ᱫᱟᱨᱚᱜᱟ ᱵᱟᱹᱵᱩ ᱪᱤᱠᱟᱹ ᱞᱮᱱᱟᱭ ᱡᱮ ᱵᱚᱠᱟᱣᱟᱜ ᱵᱟᱹᱦᱩᱣᱟᱜ ᱡᱟᱦᱟᱸ ᱢᱤᱥᱤᱝ ᱰᱟᱭᱨᱤ ᱤᱫᱤ ᱠᱟᱛᱮ ᱡᱚᱠᱷᱚᱱ ᱵᱚᱠᱟ ᱠᱚ ᱠᱩᱞᱤᱭᱮ ᱠᱟᱱ ᱛᱟᱦᱮᱸ ᱠᱟᱱᱟ, ᱩᱱᱨᱮ ᱠᱤᱱᱛᱩ ᱫᱟᱨᱚᱜᱟ ᱵᱟᱹᱵᱩ ᱟᱭᱟᱜ ᱢᱚᱱᱮ ᱚᱱᱛᱚᱨ ᱨᱮ ᱠᱤᱱᱛᱩ ᱱᱚᱝᱠᱟᱭ ᱩᱭᱦᱟᱹᱨ ᱵᱷᱟᱵᱽᱱᱟ ᱠᱟᱱ ᱛᱟᱦᱮᱸ ᱠᱟᱱᱟ ᱡᱮ ᱱᱩᱭ ᱢᱟᱹᱭᱡᱩ ᱥᱮ ᱵᱚᱠᱟᱭᱤᱡ ᱡᱟᱦᱟᱸ ᱵᱟᱹᱦᱩ ᱠᱟᱱᱟᱭ, ᱩᱱᱤ ᱦᱚᱸ ᱠᱤᱱᱛᱩ ᱱᱚᱣᱟ ᱠᱟᱹᱦᱱᱤ ᱥᱟᱶᱛᱮ ᱡᱚᱯᱲᱟᱣ ᱢᱮᱱᱟᱭ ᱠᱟᱫᱮᱭᱟ᱾ ᱡᱟᱦᱟᱸ ᱱᱚᱰᱮ ᱡᱮᱢᱚᱱ ᱢᱟᱹᱡᱷᱤ ᱠᱚᱭᱤᱡ ᱛᱟᱞᱟ ᱠᱚᱲᱟ ᱚᱸᱰᱮ ᱠᱚ ᱜᱚᱡ ᱠᱟᱫᱮᱭᱟ ᱥᱮ ᱠᱷᱩᱱ ᱨᱮᱱᱟᱜ ᱠᱟᱛᱷᱟ, ᱠᱤᱱᱛᱩ ᱚᱱᱟ ᱥᱟᱶᱛᱮ ᱚᱠᱚᱭᱮ ᱠᱷᱩᱱ ᱠᱟᱫᱮᱭᱟ? ᱫᱚ ᱟᱡ ᱵᱟᱹᱦᱩ ᱡᱟᱦᱟᱸᱭ, ᱢᱟᱱᱮ ᱵᱚᱠᱟᱭᱤᱡ ᱵᱟᱹᱦᱩ ᱡᱟᱦᱟᱸᱭ ᱟᱹᱜᱤᱨ ᱠᱟᱫᱮᱭᱟ, ᱩᱱᱤ ᱜᱮ ᱠᱤᱱᱛᱩ ᱱᱩᱭ ᱢᱟᱹᱡᱷᱤ ᱠᱚᱭᱤᱡ ᱛᱟᱞᱟ ᱠᱚᱲᱟᱭ ᱠᱷᱩᱱ ᱟᱠᱟᱫᱮᱭᱟ, ᱦᱮᱸ ᱥᱮ᱾ ᱱᱚᱣᱟ ᱨᱮᱱᱟᱜ ᱠᱟᱛᱷᱟ ᱪᱤᱠᱟᱹ ᱠᱟᱱᱟ, ᱟᱨ ᱡᱟᱦᱟᱸ ᱡᱮ ᱨᱟᱱᱤ, ᱢᱮᱱᱫᱚ ᱩᱱᱤ ᱡᱟᱦᱟᱸᱭ ᱨᱟᱱᱤ ᱫᱚ ᱦᱩᱭᱩᱜ ᱠᱟᱱᱟᱭ ᱩᱱᱤ ᱢᱟᱹᱡᱷᱤ ᱠᱚᱭᱤᱡ ᱛᱟᱞᱟ ᱠᱚᱲᱟᱭᱤᱡ ᱡᱟᱦᱟᱸᱭ ᱵᱟᱹᱦᱩ ᱠᱟᱱᱟ, ᱩᱱᱤ ᱫᱚ ᱨᱟᱱᱤ᱾ ᱨᱟᱱᱤ ᱦᱚᱸ ᱪᱤᱠᱟᱹᱭᱫᱟ, ᱚᱱᱟ ᱢᱟᱹᱲᱤ ᱩᱱᱤ ᱡᱟᱦᱟᱸ ᱟᱡᱤᱡ ᱡᱩᱨᱤᱭᱟᱜ ᱢᱟᱹᱲᱤ ᱥᱟᱵ ᱠᱟᱛᱮ ᱪᱤᱠᱟᱹᱭᱮᱫᱟᱭ, ᱡᱤ ᱡᱤ ᱠᱟᱛᱮ ᱞᱟᱹᱭᱫᱟ ᱱᱚᱣᱟ ᱫᱟᱨᱮ ᱨᱮᱜᱮ ᱩᱱᱤ ᱦᱚᱸ ᱪᱚᱴᱚᱜ ᱥᱟᱱᱟᱭᱮ ᱠᱟᱱᱟ᱾ ᱢᱮᱱᱫᱚ ᱩᱱᱤ ᱦᱚᱸ ᱟᱡ ᱱᱚᱰᱮ ᱜᱮ, ᱢᱮᱱᱫᱚ ᱪᱚᱴᱚᱜ ᱥᱟᱱᱟᱭ ᱵᱚᱞᱛᱮ ᱯᱷᱟᱹᱥᱤ ᱜᱚᱡ ᱥᱟᱱᱟᱭᱮ ᱠᱟᱱᱟ, ᱡᱟᱦᱟᱸ ᱱᱚᱰᱮ ᱱᱚᱣᱟ ᱠᱤᱱᱛᱩ ᱵᱟᱰᱟᱭ ᱧᱟᱢᱚᱜ ᱠᱟᱱᱟ, ᱦᱮᱸ ᱥᱮ᱾ ᱩᱱᱤ ᱦᱚᱸ ᱚᱱᱟ ᱥᱩᱨ ᱨᱮ ᱪᱟᱞᱟᱣ ᱠᱟᱛᱮ ᱜᱮ ᱟᱭᱟᱜ ᱡᱤᱣᱤ ᱦᱚᱸ ᱫᱚᱦᱚ ᱠᱟᱛᱮ ᱪᱮᱫ ᱦᱩᱭᱩᱜ ᱛᱟᱭᱟ, ᱱᱚᱝᱠᱟᱱᱟᱜ ᱮ ᱩᱭᱦᱟᱹᱨ ᱵᱷᱟᱵᱽᱱᱟᱭᱮᱫ ᱠᱟᱱᱟ᱾ ᱛᱚ ᱡᱩᱫᱤ ᱱᱚᱣᱟ ᱴᱳᱴᱟᱞᱤ ᱱᱚᱣᱟ ᱠᱟᱹᱦᱱᱤ ᱵᱚᱱ ᱧᱮᱞᱟ, ᱢᱤᱫᱴᱟᱝ ᱢᱚᱱᱚᱥᱛᱟᱛᱛᱤᱠ ᱥᱮ ᱨᱚᱦᱚᱥᱥᱚ ᱟᱱᱟᱜ ᱡᱟᱦᱟᱸ ᱠᱟᱹᱦᱱᱤ ᱠᱟᱱᱟ, ᱦᱮᱸ, ᱢᱚᱱᱳᱵᱤᱥᱞᱮᱥᱚᱱ ᱢᱩᱞᱚᱠ ᱱᱚᱣᱟ ᱠᱟᱹᱦᱱᱤ ᱠᱟᱱᱟ, ᱦᱮᱸ᱾ ᱛᱚ ᱱᱚᱣᱟ ᱫᱚ ᱡᱟᱦᱟᱸ ᱡᱩᱫᱤ ᱵᱚᱱ ᱠᱟᱹᱦᱱᱤ ᱵᱚᱱ ᱧᱮᱞᱟ, ᱥᱮ ᱠᱟᱹᱦᱱᱤ ᱫᱚ ᱱᱚᱣᱟ ᱡᱩᱫᱤ ᱵᱚᱱ ᱢᱮᱱᱟ, ᱱᱚᱣᱟ ᱠᱟᱹᱦᱱᱤ ᱫᱚ ᱚᱠᱟ ᱞᱮᱠᱟᱱ ᱠᱟᱹᱦᱱᱤ ᱠᱟᱱᱟ, ᱠᱷᱩᱱᱤ ᱢᱟᱛᱠᱚᱢ ᱫᱟᱨᱮ᱾ ᱛᱚ ᱱᱚᱣᱟ ᱨᱤᱱᱤᱡ ᱟᱥᱚᱞ ᱡᱟᱦᱟᱸᱭ ᱠᱷᱩᱱᱤ ᱚᱠᱚᱭ ᱠᱟᱱᱟᱭ, ᱱᱚᱣᱟ ᱠᱤᱱᱛᱩ ᱱᱚᱰᱮ ᱵᱟᱝ ᱵᱩᱡᱽ ᱥᱮ ᱵᱟᱝ ᱵᱟᱰᱟᱭ ᱧᱟᱢᱚᱜ ᱠᱟᱱᱟ᱾ ᱠᱤᱱᱛᱩ ᱡᱩᱫᱤ ᱵᱚᱱ ᱧᱮᱞᱟ, ᱱᱚᱰᱮ ᱡᱟᱦᱟᱸ ᱵᱚᱠᱟᱭ ᱢᱮᱱᱮᱫ ᱠᱟᱱᱟ, ᱦᱮᱸ, ᱛᱷᱟᱱᱟ ᱠᱷᱚᱱ ᱩᱰᱩᱝ ᱯᱚᱨᱮ ᱡᱮ ᱤᱧ ᱜᱮ ᱦᱚᱭᱛᱳ ᱩᱱᱤ ᱪᱤᱠᱟᱹᱧ ᱠᱟᱱᱟᱭ, ᱩᱞᱴᱟᱹᱭ ᱢᱚᱱᱮ ᱠᱤᱧᱟ, ᱠᱤᱱᱛᱩ ᱱᱚᱣᱟ ᱫᱚ ᱟᱥᱚᱞ ᱫᱚ ᱵᱟᱝ ᱠᱟᱱᱟ᱾ ᱢᱮᱱᱫᱚ ᱡᱚᱛᱚᱴᱩᱠᱩ ᱵᱟᱰᱟᱭ ᱧᱟᱢᱚᱜ ᱠᱟᱱᱟ ᱡᱮ ᱵᱚᱠᱟ ᱜᱮ ᱱᱚᱰᱮ ᱱᱚᱣᱟ ᱡᱟᱦᱟᱸ ᱢᱮᱱ ᱜᱷᱚᱴᱚᱱᱟ ᱠᱟᱱᱟ, ᱩᱱᱤ ᱜᱮ ᱱᱚᱣᱟᱭ ᱠᱚᱨᱟᱣ ᱟᱠᱟᱫᱟ᱾ ᱟᱨ ᱱᱚᱣᱟ ᱜᱮ ᱟᱡ ᱜᱮ ᱠᱤᱱᱛᱩ ᱛᱷᱟᱱᱟ ᱨᱮ ᱱᱚᱣᱟ ᱨᱮᱱᱟᱜ ᱡᱟᱦᱟᱸ ᱨᱤᱯᱳᱨᱴ, ᱦᱮᱸ ᱥᱮ, ᱡᱟᱛᱮ ᱟᱡ ᱟᱞᱚᱭ ᱯᱷᱟᱸᱥᱟᱜ ᱢᱟ, ᱱᱚᱝᱠᱟᱱᱟᱜ ᱯᱚᱨᱤᱠᱚᱞᱯᱚᱱᱟ ᱠᱟᱛᱮᱫ ᱱᱚᱣᱟ ᱠᱟᱹᱢᱤ ᱫᱚ ᱵᱚᱠᱟ ᱜᱮᱭ ᱠᱚᱨᱟᱣ ᱟᱠᱟᱫᱟ᱾ ᱟᱨ ᱟᱭᱤᱡ ᱵᱟᱹᱦᱩ ᱡᱮ ᱚᱠᱟᱛᱮ ᱧᱤᱨ ᱠᱟᱱᱟᱭ, ᱩᱱᱤ ᱦᱚᱸ ᱠᱤᱱᱛᱩ ᱵᱟᱝ ᱮ ᱵᱟᱰᱟᱭ ᱞᱮᱠᱟᱛᱮ ᱥᱮ ᱵᱟᱝ ᱮ ᱯᱟᱸᱡᱟ ᱧᱟᱢᱮ ᱠᱟᱱᱛᱮ, ᱚᱱᱟ ᱠᱷᱟᱹᱛᱤᱨ ᱛᱮ ᱢᱤᱥᱤᱝ ᱰᱟᱭᱨᱤ ᱠᱟᱫᱟᱭ᱾ ᱚᱱᱟ ᱠᱮᱥ ᱥᱟᱶᱛᱮ ᱡᱮᱦᱮᱛᱩ ᱡᱟᱦᱟᱸ ᱫᱚ ᱢᱤᱫᱴᱟᱝ ᱱᱚᱰᱮ ᱫᱚ ᱢᱤᱫᱴᱟᱝ ᱟᱞᱟᱫᱟ ᱦᱩᱭᱩᱜ ᱠᱟᱱᱟ, ᱟᱡ ᱵᱟᱹᱦᱩ ᱥᱟᱶᱛᱮ, ᱟᱡ ᱵᱟᱹᱦᱩ ᱫᱚ ᱠᱤᱱᱛᱩ ᱵᱚᱠᱟ ᱥᱟᱶᱛᱮ ᱡᱟᱦᱟᱸ ᱥᱚᱝᱥᱟᱨ ᱜᱷᱟᱨᱚᱸᱡᱽ ᱨᱮ ᱢᱤᱫᱴᱟᱝ ᱡᱟᱦᱟᱸ ᱫᱤᱱᱟᱹᱢ ᱫᱤᱱ ᱨᱮᱱᱟᱜ ᱢᱤᱫᱴᱟᱝ ᱮᱴᱠᱮᱴᱚᱬᱮ ᱛᱟᱦᱮᱸ ᱠᱟᱱᱟ, ᱦᱮᱸ, ᱢᱮᱱᱫᱚ ᱵᱟᱭ ᱠᱩᱥᱤᱭᱟᱭ ᱛᱟᱦᱮᱸᱫ ᱥᱮ ᱵᱚᱠᱟ ᱥᱟᱶᱛᱮ ᱡᱟᱦᱟᱸ ᱫᱚ ᱰᱩᱢᱱᱤᱭᱟᱜ ᱥᱚᱝᱥᱟᱨ ᱜᱷᱟᱨᱚᱸᱡᱽ ᱠᱤᱱᱛᱩ ᱢᱚᱡᱽ ᱫᱚ ᱥᱮ ᱱᱟᱯᱟᱭ ᱥᱟᱹᱜᱟᱹᱭ ᱫᱚ ᱠᱤᱱᱛᱩ ᱵᱟᱝ ᱛᱟᱦᱮᱸ ᱠᱟᱱ ᱠᱷᱟᱹᱛᱤᱨ ᱛᱮ ᱟᱹᱠᱤᱱ ᱢᱚᱫᱽᱫᱷᱮ ᱨᱮ ᱫᱤᱱᱟᱹᱢ ᱜᱮ ᱱᱚᱝᱠᱟ ᱨᱚᱜᱚᱲ ᱪᱚᱜᱚᱲ ᱢᱤᱫᱴᱟᱝ ᱥᱟᱹᱜᱟᱹᱭ ᱟᱱᱟᱜ ᱛᱮᱜᱮ ᱡᱤᱭᱚᱱ ᱠᱤᱱ ᱠᱷᱟᱸᱰᱟᱣᱮᱫ ᱛᱟᱦᱮᱸ ᱠᱟᱱᱟ᱾ ᱛᱚ ᱛᱟᱦᱚᱞᱮ ᱡᱚᱠᱷᱚᱱᱮ ᱧᱮᱞ ᱮᱫᱟ, ᱵᱚᱠᱟ ᱱᱚᱰᱮ ᱧᱮᱞ ᱠᱮᱫᱟᱭ ᱡᱮ ᱚᱠᱚᱭ ᱦᱚᱛᱮᱡ ᱛᱮ ᱤᱧᱟᱹᱜ ᱥᱚᱝᱥᱟᱨ ᱨᱮ ᱱᱚᱝᱠᱟ ᱚᱥᱟᱱᱛᱤ ᱠᱟᱱᱟ, ᱛᱚ ᱱᱚᱣᱟ ᱨᱮᱱᱟᱜ ᱥᱟᱞᱟ ᱜᱚᱴᱟ ᱫᱚ ᱱᱤᱡᱮ ᱛᱮᱜᱮ ᱠᱚᱨᱟᱣ ᱨᱮᱱᱟᱜ ᱮ ᱠᱚᱨᱟᱣ ᱠᱟᱫᱟ᱾ ᱡᱟᱦᱟᱸ ᱞᱮᱠᱟᱛᱮ ᱱᱚᱰᱮ ᱟᱭᱤᱡ ᱵᱟᱹᱦᱩ ᱫᱟᱹᱲ ᱠᱟᱫᱟᱭ, ᱡᱮᱦᱮᱛᱩ ᱟᱭᱤᱡ ᱵᱟᱹᱦᱩ ᱱᱚᱝᱠᱟᱱ ᱵᱟᱹᱲᱤᱡ ᱜᱷᱚᱴᱚᱱᱟ ᱥᱟᱶᱛᱮ ᱡᱚᱯᱲᱟᱣ ᱛᱟᱦᱮᱸ ᱠᱟᱱᱟᱭ᱾ ᱛᱚ ᱡᱟᱦᱟᱸᱭ ᱫᱚ ᱵᱮᱵᱟᱹᱲᱤᱡ ᱥᱟᱹᱜᱟᱹᱭ ᱟᱛᱮᱫ ᱥᱮ ᱮᱴᱟᱜ ᱠᱚᱲᱟ ᱥᱟᱶᱛᱮ ᱱᱚᱝᱠᱟᱱᱟᱜ ᱥᱟᱹᱜᱟᱹᱭ ᱨᱮ ᱛᱟᱦᱮᱸ ᱠᱟᱱ ᱠᱷᱟᱹᱛᱤᱨ ᱛᱮ, ᱛᱚ ᱱᱩᱠᱤᱱ ᱵᱟᱱᱟ ᱦᱚᱲ ᱢᱟᱱᱮ ᱱᱚᱝᱠᱟ ᱢᱤᱫᱴᱟᱝ ᱱᱚᱣᱟ ᱠᱟᱹᱦᱱᱤ ᱨᱮᱱᱟᱜ ᱡᱟᱦᱟᱸ ᱵᱷᱤᱛᱟᱹᱨ ᱨᱮᱱᱟᱜ ᱫᱚ ᱢᱟᱱᱮ ᱫᱚ ᱠᱤᱱᱛᱩ ᱱᱚᱝᱠᱟ ᱞᱮᱠᱟᱛᱮ ᱵᱟᱰᱟᱭ ᱧᱟᱢᱚᱜ ᱠᱟᱱᱟ᱾ ᱦᱮᱸ ᱥᱮ? ᱢᱟ ᱮᱱᱠᱷᱟᱱ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱠᱟᱱᱟ᱾ ᱛᱚ ᱟᱨᱚ ᱯᱚᱨᱚᱵᱚᱨᱛᱤ ᱠᱷᱮᱛᱨᱮ ᱨᱮ ᱮᱴᱟᱜ ᱠᱟᱹᱦᱱᱤ ᱵᱚᱱ ᱜᱟᱞᱚᱪᱟ᱾ ᱱᱚᱝᱠᱟᱛᱮ ᱛᱮᱦᱮᱧᱟᱜ ᱥᱴᱨᱤᱢ ᱫᱚ ᱱᱚᱰᱮ ᱜᱤᱧ ᱢᱩᱪᱟᱹᱫ ᱦᱟᱛᱟᱲ ᱮᱫᱟ᱾